ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱨᱚᱯᱚᱲ ᱜᱟᱯᱟᱞᱢᱟᱨᱟᱣ ᱦᱩᱭᱩᱜᱼᱟ ᱢᱟᱱᱚᱛᱟᱱ ᱪᱚᱱᱰᱤᱪᱚᱨᱚᱱ ᱠᱤᱥᱠᱩ ᱜᱚᱢᱠᱮ ᱥᱟᱶᱛᱮ᱾ ᱱᱩᱭ ᱫᱚ ᱟᱹᱰᱤ ᱟᱭᱢᱟ ᱦᱚᱲ ᱜᱮᱵᱚᱱ ᱩᱨᱩᱢᱮᱭᱟ, ᱫᱩᱨᱜᱟᱯᱩᱨ ᱵᱤᱡᱚᱱ ᱨᱮᱱ ᱢᱟᱹᱡᱷᱤ ᱵᱟᱵᱟ ᱠᱟᱱᱟᱭ, ᱚᱱᱟ ᱥᱟᱶᱛᱮ ᱚᱞ ᱵᱤᱞ ᱠᱟᱹᱢᱤ ᱠᱚᱨᱮ ᱦᱚᱸ ᱡᱚᱯᱲᱟᱣ ᱮ ᱛᱟᱦᱮᱱᱟ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ᱾ ᱜᱚᱢᱠᱮ, ᱱᱤᱛ ᱟᱵᱚ ᱥᱟᱶᱛᱟ ᱥᱚᱢᱟᱡᱽ ᱨᱮ ᱧᱮᱞᱚᱜ ᱠᱟᱱᱟ, ᱥᱮᱫᱟᱭᱟᱜ ᱫᱚ ᱦᱟᱸᱜ ᱵᱟᱹᱧ ᱞᱟᱹᱭ ᱫᱟᱲᱮᱭᱟᱜᱼᱟ ᱚᱠᱟ ᱞᱮᱠᱟ ᱛᱟᱦᱮᱸ ᱠᱟᱱᱟ ᱵᱟᱝ ᱛᱟᱦᱮᱸ ᱠᱟᱱᱟ, ᱛᱤᱱᱟᱹᱜ ᱜᱟᱱ ᱠᱚ ᱨᱩᱢᱩᱜ ᱠᱟᱱ ᱛᱟᱦᱮᱸᱫ, ᱛᱤᱱᱟᱹᱜ ᱜᱟᱱ ᱠᱚ ᱵᱩᱞᱩᱜ ᱠᱟᱱ ᱛᱟᱦᱮᱸᱫ᱾ ᱢᱮᱱᱠᱷᱟᱱ ᱱᱤᱛ ᱧᱮᱞᱚᱜ ᱠᱟᱱᱟ, ᱛᱤᱦᱤᱧ ᱜᱟᱯᱟ ᱧᱮᱞᱚᱜ ᱠᱟᱱᱟ, ᱨᱩᱢ ᱡᱟᱦᱟᱸ ᱞᱮᱠᱟ ᱠᱚ ᱨᱩᱢᱩᱜ ᱠᱟᱱᱟ, ᱵᱩᱞ ᱦᱚᱸ ᱚᱱᱠᱟ ᱠᱚ ᱵᱩᱞᱩᱜ ᱠᱟᱱᱟ᱾ ᱟᱨᱦᱚᱸ ᱠᱚ, ᱚᱱᱟ ᱠᱷᱚᱱᱟᱜ ᱦᱚᱸ ᱟᱨᱚ ᱵᱟᱹᱲᱛᱤ ᱧᱮᱞᱚᱜ ᱠᱟᱱᱟ, ᱡᱟᱦᱟᱸ ᱫᱚ, ᱚᱱᱟ ᱫᱚ ᱜᱚᱜᱚ ᱦᱚᱲ ᱠᱚ ᱫᱚᱢᱮ ᱠᱚ ᱨᱩᱢᱩᱜ ᱠᱟᱱᱟ, ᱨᱩᱢ ᱵᱚᱸᱜᱟ ᱠᱚ ᱩᱰᱩᱝᱚᱜ ᱠᱟᱱᱟ᱾ ᱱᱚᱣᱟ ᱵᱟᱠᱷᱨᱟ ᱛᱮ ᱛᱤᱦᱤᱧ ᱜᱟᱯᱟᱞᱢᱟᱨᱟᱣ ᱦᱩᱭᱩᱜᱼᱟ᱾ ᱱᱚᱜᱼᱚ ᱱᱟ ᱨᱩᱢ ᱵᱟᱠᱷᱨᱟ ᱛᱮ, ᱜᱚᱜᱚ ᱦᱚᱲ ᱨᱩᱢ ᱵᱟᱠᱷᱨᱟ ᱛᱮ ᱪᱮᱫ ᱮᱢ ᱢᱮᱱᱟ? ᱫᱚᱢᱮ ᱠᱚ ᱨᱩᱢᱩᱜ ᱠᱟᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱥᱟᱱᱟᱢ ᱟᱸᱡᱚᱢ ᱛᱮᱱ ᱠᱚ ᱥᱮ ᱧᱮᱧᱮᱞᱤᱭᱟᱹ ᱠᱚ᱾ ᱥᱟᱹᱨᱤ ᱠᱟᱛᱷᱟ ᱢᱮᱱᱛᱮ, ᱤᱧ ᱡᱚᱛᱚᱴᱩᱠᱩᱧ ᱵᱟᱲᱟᱭᱟ, ᱡᱟᱦᱟᱸ ᱛᱤᱱᱟᱹᱜ ᱜᱮ ᱤᱧᱟᱹᱜ ᱵᱚᱭᱚᱥ ᱦᱩᱭ ᱠᱟᱱᱟ, ᱟᱸᱡᱚᱢ ᱟᱠᱟᱫᱟᱹᱧ ᱚᱱᱟ ᱞᱟᱦᱟ ᱨᱮᱱᱟᱜ ᱦᱚᱸ, ᱱᱤᱛᱚᱜ ᱡᱟᱦᱟᱸᱧ ᱧᱮᱞ ᱵᱟᱲᱟᱭᱮᱫᱟ, ᱟᱵᱚ ᱥᱟᱱᱛᱟᱲ ᱠᱚ ᱱᱚᱝᱠᱟᱱ ᱢᱤᱫᱴᱮᱱ ᱡᱟᱭᱜᱟ ᱨᱮᱵᱚᱱ ᱦᱮᱡ ᱠᱟᱱᱟ, ᱢᱟᱱᱮ ᱵᱟᱝ ᱫᱚᱵᱚᱱ ᱦᱟᱱᱛᱮ ᱠᱟᱱ, ᱵᱟᱝ ᱫᱚᱵᱚᱱ ᱱᱟᱛᱮ ᱠᱟᱱ, ᱵᱟᱝ ᱫᱚᱵᱚᱱ ᱪᱮᱫ ᱵᱚᱱ ᱪᱤᱠᱟᱹᱭᱮᱫ, ᱟᱯᱱᱟᱨ ᱦᱚᱸ ᱵᱟᱵᱚᱱ ᱪᱤᱱᱛᱟᱹ ᱫᱟᱲᱮᱭᱟᱜ ᱠᱟᱱᱟ᱾ ᱯᱷᱮᱥᱵᱩᱠ, ᱦᱳᱣᱟᱴᱥᱚᱯ, ᱤᱱᱥᱴᱟᱜᱨᱟᱢ ᱠᱚᱨᱮ ᱛᱮᱦᱮᱧ ᱡᱟᱦᱟᱸ ᱠᱚ ᱧᱮᱞᱚᱜ ᱠᱟᱱᱟ, ᱱᱚᱣᱟ ᱫᱚ ᱟᱹᱰᱤ ᱫᱩᱠ ᱟᱨ ᱟᱹᱰᱤ ᱞᱟᱡᱟᱣ ᱥᱮ ᱵᱚᱛᱚᱨ ᱨᱮᱱᱟᱜ ᱢᱤᱫᱴᱮᱱ ᱠᱟᱱ ᱜᱮᱭᱟ᱾ ᱵᱚᱛᱚᱨ ᱫᱚ ᱱᱚᱣᱟ ᱟᱵᱚ ᱡᱟᱹᱛᱤ ᱞᱟᱹᱜᱤᱫ ᱛᱮ᱾ ᱥᱮᱫᱟᱭ ᱦᱚᱲ ᱠᱚ ᱞᱟᱹᱭ ᱵᱟᱲᱟᱭᱮᱫ ᱛᱟᱦᱮᱸᱫ, ᱥᱮᱫᱟᱭ ᱫᱚ ᱵᱟᱝ, ᱵᱟᱵᱟ ᱛᱟᱠᱚ ᱦᱚᱸᱠᱚ ᱞᱟᱹᱭ ᱵᱟᱲᱟᱭᱮᱫ ᱛᱟᱦᱮᱸᱫ ᱜᱮ, ᱟᱵᱚ, ᱤᱧ ᱦᱚᱸᱧ ᱧᱮᱞ ᱵᱟᱲᱟ ᱟᱠᱟᱫ, ᱵᱚᱭᱮᱥ ᱤᱧ ᱟᱸᱡᱚᱢ ᱵᱟᱲᱟ ᱟᱠᱟᱫ ᱜᱮᱭᱟ, ᱡᱮ ᱨᱩᱢ ᱫᱚ, ᱡᱟᱦᱟᱸᱭ ᱨᱩᱢ ᱵᱚᱸᱜᱟ ᱵᱚᱱ ᱢᱮᱛᱟ ᱠᱚᱣᱟ, ᱨᱩᱢ ᱵᱚᱸᱜᱟ ᱫᱚ ᱥᱟᱫᱷᱟᱨᱚᱱᱚᱛᱚ ᱠᱚᱲᱟ ᱦᱚᱯᱚᱱ ᱜᱮᱠᱚ ᱨᱩᱢᱩᱜᱼᱟ᱾ ᱟᱨ ᱨᱩᱢ ᱵᱚᱸᱜᱟ ᱡᱟᱦᱟᱸᱭ ᱠᱚ ᱡᱩᱫᱤ ᱠᱩᱲᱤ ᱦᱚᱯᱚᱱ ᱠᱚ ᱨᱩᱢᱩᱜ ᱠᱟᱱ ᱛᱟᱦᱮᱱᱟ, ᱛᱟᱦᱚᱞᱮ ᱩᱱᱠᱩ ᱫᱚᱠᱚ ᱢᱮᱛᱟ ᱠᱚᱣᱟ ᱰᱟᱹᱱ ᱵᱚᱸᱜᱟ ᱠᱟᱱᱟ ᱠᱚ᱾ ᱟᱫᱚ ᱛᱤᱦᱤᱧ ᱱᱚᱝᱠᱟ ᱧᱮᱞᱚᱜ ᱠᱟᱱᱟ, ᱪᱤᱞᱤ ᱵᱚᱸᱜᱟ ᱡᱮᱠᱚ ᱡᱟᱯᱟᱲ ᱟᱠᱚ ᱠᱟᱱᱟ ᱟᱨ ᱟᱫᱚ ᱠᱚ ᱡᱟᱯᱟᱲ ᱟᱠᱚ ᱠᱟᱱᱟ ᱥᱮ ᱵᱟᱝ᱾ ᱡᱮᱢᱚᱱ ᱱᱚᱣᱟ ᱤᱭᱟᱹᱨᱮ, ᱥᱩᱥᱩᱱᱤᱭᱟᱹ ᱵᱩᱨᱩ ᱨᱮ, ᱢᱟᱞᱫᱟ ᱥᱮᱱ ᱨᱮᱠᱚ ᱵᱚᱸᱜᱟ ᱵᱩᱨᱩᱜ ᱠᱟᱱᱟ᱾ ᱛᱟᱨᱯᱚᱨ ᱦᱟᱱᱛᱮ ᱤᱭᱟᱹᱨᱮ, ᱚᱱᱟ ᱪᱮᱫ ᱠᱚ ᱢᱮᱛᱟᱜ ᱠᱟᱱᱟ, ᱡᱷᱟᱲᱠᱷᱚᱸᱰ ᱨᱮᱱᱟᱜ ᱞᱩᱜᱩ ᱵᱩᱨᱩ ᱪᱮᱫ ᱨᱮ᱾ ᱞᱟᱹᱭ ᱢᱮᱥᱮ, ᱡᱷᱟᱲᱠᱷᱚᱸᱰ ᱨᱮᱱᱟᱜ ᱪᱮᱫ? ᱞᱩᱜᱩ ᱵᱩᱨᱩ ᱨᱮ ᱟᱭᱳ ᱦᱚᱲ ᱠᱚ ᱱᱚᱝᱠᱟ ᱠᱚ ᱨᱩᱢᱩᱜ ᱠᱟᱱᱟ᱾ ᱟᱫᱚᱧ ᱞᱟᱹᱭᱟ, ᱢᱟᱭᱟ᱾ ᱮᱢᱚᱱᱠᱤ ᱨᱟᱢ ᱱᱚᱵᱚᱢᱤ ᱨᱮᱦᱚᱸ, ᱮᱢᱚᱱᱠᱤ ᱨᱟᱢ ᱱᱚᱵᱚᱢᱤ ᱨᱮᱦᱚᱸ, ᱚᱱᱟ ᱨᱟᱢ ᱱᱚᱵᱚᱢᱤ ᱨᱮᱦᱚᱸ ᱫᱚᱢᱮ ᱜᱚᱜᱚ ᱦᱚᱲ ᱠᱚᱠᱚ ᱨᱩᱢ ᱟᱠᱟᱱᱟ᱾ ᱩᱱᱠᱩ ᱠᱩᱲᱤ ᱦᱚᱯᱚᱱ ᱴᱷᱮᱱ ᱫᱚ ᱪᱤᱞᱤ ᱵᱚᱸᱜᱟ ᱮᱲᱮ ᱡᱟᱯᱟᱲ ᱮᱱᱟ ᱮᱸᱜᱟᱛᱮ? ᱱᱩᱠᱩ ᱜᱚᱜᱚ ᱦᱚᱲ ᱠᱚᱫᱚ ᱰᱟᱹᱱ ᱠᱟᱱᱟ ᱠᱚ ᱥᱮ ᱟᱵᱚᱨᱮᱱ ᱡᱟᱦᱟᱸᱭ ᱵᱚᱸᱜᱟ ᱵᱩᱨᱩ ᱠᱟᱱᱟ ᱠᱚ? ᱟᱵᱚᱨᱮᱱ ᱵᱚᱸᱜᱟ ᱵᱩᱨᱩ ᱫᱚ ᱤᱧ ᱡᱚᱛᱚ ᱴᱩᱠᱩᱧ ᱵᱟᱲᱟᱭᱟ ᱡᱮ ᱟᱵᱚᱨᱮᱱ ᱵᱚᱸᱜᱟ ᱵᱩᱨᱩ ᱫᱚ ᱱᱚᱝᱠᱟᱱ ᱜᱚᱜᱚ ᱦᱚᱲ ᱠᱚᱴᱷᱮᱱ ᱫᱚ ᱵᱟᱠᱚ ᱡᱟᱯᱟᱲᱚᱜᱼᱟ᱾ ᱟᱨ ᱜᱚᱜᱚ ᱦᱚᱲ ᱠᱚ ᱱᱩᱠᱩ ᱠᱷᱤᱯᱤ ᱯᱟᱜᱽᱞᱤ ᱞᱮᱠᱟ ᱢᱟᱱᱮ ᱵᱚᱦᱚᱜ ᱠᱚ ᱦᱩᱛᱢᱟᱹᱭᱟ, ᱩᱵ ᱠᱚᱠᱚ ᱟᱲᱟᱜᱟ, ᱥᱟᱹᱲᱤ ᱠᱚ ᱮᱸᱜᱟᱛᱮ ᱦᱟᱱᱛᱮ ᱱᱟᱛᱮ ᱟᱧᱪᱟᱨ ᱠᱚ ᱚᱨ ᱵᱟᱲᱟᱭ ᱛᱟᱠᱚᱣᱟ᱾ ᱤᱧ ᱫᱚ ᱱᱚᱝᱠᱟ ᱫᱚ ᱵᱟᱹᱧ ᱧᱮᱞ ᱟᱠᱟᱫᱟ, ᱵᱟᱹᱧ ᱟᱸᱡᱚᱢ ᱟᱠᱟᱫᱟ᱾ ᱟᱨ ᱤᱧ ᱢᱚᱱᱮᱭᱟ ᱱᱚᱣᱟ ᱫᱚ ᱥᱟᱱᱛᱟᱲ ᱥᱚᱢᱟᱡᱽ ᱨᱮᱱᱟᱜ ᱫᱚ ᱵᱟᱝ ᱠᱟᱱᱟ᱾ ᱤᱧ ᱡᱚᱛᱚ ᱴᱩᱠᱩᱧ ᱵᱟᱲᱟᱭᱟ, ᱢᱟᱹᱡᱷᱤ ᱟᱸᱜᱤᱵᱷᱟᱨ ᱜᱚᱜ ᱯᱚᱨᱮ ᱡᱟᱦᱟᱸ ᱛᱤᱱᱟᱹᱜ ᱩᱰᱟᱹᱝ ᱤᱧ ᱵᱟᱲᱟᱭ ᱟᱠᱟᱫᱟ ᱡᱮ ᱱᱚᱣᱟ ᱫᱚ ᱥᱟᱱᱛᱟᱲ ᱠᱚᱣᱟᱜ ᱫᱚ ᱵᱟᱝ ᱠᱟᱱᱟ᱾ ᱛᱟᱦᱞᱮ ᱱᱩᱠᱩ ᱫᱚ ᱱᱤᱥᱪᱚᱭ ᱵᱟᱹᱲᱤᱡ ᱵᱚᱸᱜᱟ ᱠᱟᱱᱟ ᱠᱚ᱾ ᱛᱟᱦᱞᱮ ᱩᱱᱠᱩ ᱜᱚᱜᱚ ᱦᱚᱲ ᱠᱚ ᱛᱮᱦᱮᱧ ᱠᱚ ᱨᱩᱢᱩᱜ ᱠᱟᱱᱟ᱾ ᱟᱪᱪᱷᱟ, ᱨᱩᱢ ᱠᱟᱛᱮ ᱪᱮᱫ ᱛᱮᱠᱚ ᱞᱟᱹᱞᱟᱹᱭ ᱠᱟᱱᱟ? ᱟᱵᱚᱨᱮᱱ ᱨᱩᱢ ᱵᱚᱸᱜᱟ ᱡᱟᱦᱟᱸᱭ ᱠᱚᱠᱚ ᱨᱩᱢᱩᱜᱼᱟ, ᱥᱮ ᱟᱵᱚ ᱡᱟᱦᱟᱸᱭ ᱠᱚᱵᱚᱱ ᱰᱟᱠᱟᱣ ᱠᱚᱣᱟ, ᱡᱟᱦᱟᱸᱭ ᱵᱚᱸᱜᱟ ᱠᱚ, ᱪᱟᱹᱣᱨᱟᱹᱦᱟ ᱮᱢᱟᱱ ᱠᱚ, ᱱᱩᱠᱩ ᱫᱚ ᱠᱤᱱᱛᱩ ᱡᱟᱦᱟᱱᱟᱜ ᱠᱟᱱ ᱜᱮ ᱚᱱᱟ ᱠᱚ ᱞᱟᱹᱭ ᱟᱵᱚᱱᱟ᱾ ᱢᱟᱹᱱᱢᱤ ᱠᱚ ᱥᱟᱶ ᱵᱚᱸᱜᱟ ᱠᱚᱣᱟᱜ ᱢᱤᱫᱴᱟᱝ, ᱟᱵᱚ ᱥᱟᱱᱛᱟᱲ ᱢᱟᱹᱱᱢᱤ ᱠᱚ, ᱥᱟᱱᱛᱟᱲ ᱵᱚᱸᱜᱟ ᱵᱩᱨᱩ ᱠᱚᱣᱟᱜ ᱥᱟᱞᱟᱜ ᱢᱤᱫᱴᱟᱝ ᱜᱟᱹᱦᱤᱨ ᱥᱟᱹᱜᱟᱹᱭ ᱢᱮᱱᱟᱜ ᱛᱟᱵᱚᱱᱟ᱾ ᱢᱟᱨᱟᱝ ᱵᱩᱨᱩ ᱨᱩᱯ ᱛᱮ ᱡᱟᱦᱟᱸᱭ ᱢᱤᱫᱴᱮᱱ ᱵᱚᱸᱜᱟ, ᱢᱤᱫᱴᱮᱱ ᱢᱟᱹᱱᱢᱤ ᱴᱷᱮᱱᱮ ᱡᱟᱯᱟᱲ ᱮᱱᱟ, ᱛᱟᱦᱞᱮ ᱡᱟᱯᱟᱲ ᱞᱮᱱᱠᱷᱟᱱ ᱩᱱᱤ ᱫᱚ ᱟᱭᱟᱜ, ᱩᱱ ᱫᱚ ᱠᱤᱱᱛᱩ ᱩᱱᱤ ᱫᱚ ᱵᱟᱭ ᱛᱟᱦᱮᱱ ᱠᱟᱱᱟ᱾ ᱥᱟᱯᱳᱡ ᱥᱟᱵ ᱠᱟᱜ ᱢᱮ ᱢᱤᱫᱴᱮᱱ X, Y, Z ᱡᱟᱦᱟᱸᱭ ᱜᱮ ᱢᱤᱫᱴᱟᱝ ᱧᱩᱛᱩᱢᱟᱱ ᱦᱚᱲ, ᱡᱟᱦᱟᱸ ᱧᱩᱛᱩᱢ ᱠᱟᱭ ᱵᱚᱱ, ᱩᱱᱤ ᱧᱩᱛᱩᱢᱟᱱ ᱦᱚᱲ ᱴᱷᱮᱱ ᱩᱱᱤ ᱢᱟᱨᱟᱝ ᱵᱩᱨᱩᱭ ᱡᱟᱯᱟᱲ ᱮᱱᱟ᱾ ᱡᱟᱯᱟᱲ ᱞᱮᱱᱠᱷᱟᱱ ᱫᱚ ᱠᱤᱱᱛᱩ ᱩᱱᱤ ᱫᱚ ᱟᱡ ᱨᱮᱫᱚ ᱵᱟᱭ ᱛᱟᱦᱮᱱ ᱠᱟᱱᱟ᱾ ᱩᱱᱤ ᱫᱚ ᱥᱟᱶᱛᱟ ᱨᱮᱱᱟᱜ ᱵᱩᱜᱤ ᱵᱟᱹᱲᱤᱡ ᱥᱮ ᱡᱟᱦᱟᱱᱟᱜ ᱫᱩᱠ ᱟᱯᱚᱫ ᱦᱤᱡᱩᱜ ᱠᱟᱱᱟ, ᱱᱚᱝᱠᱟᱱᱟᱜ ᱮ ᱞᱟᱹᱭ ᱠᱮᱫ ᱜᱮ, ᱟᱨᱮ ᱥᱩᱢᱟᱹᱱᱮᱱ ᱜᱮ, ᱟᱨ ᱥᱩᱢᱟᱹᱱᱮᱱ ᱠᱷᱟᱱ ᱟᱫᱚ ᱚᱱᱟ ᱫᱚ ᱵᱟᱭ ᱫᱤᱥᱟᱹᱭᱟ ᱪᱮᱫ ᱤᱧ ᱞᱟᱹᱭ ᱠᱟᱫᱟ, ᱪᱮᱫ ᱤᱧ ᱞᱟᱹᱭ ᱠᱟᱫᱟ᱾ ᱟᱫᱚ ᱩᱱᱠᱩ ᱡᱟᱦᱟᱸᱭ ᱠᱚᱠᱚ ᱟᱸᱡᱚᱢ ᱞᱮᱫᱟ ᱥᱮᱵᱚᱱ ᱟᱸᱡᱚᱢ ᱟᱠᱟᱫᱼᱟ, ᱱᱩᱠᱩ ᱵᱚᱱ ᱪᱤᱱᱛᱟᱹᱭᱟ ᱢᱟᱨᱟᱝ ᱵᱩᱨᱩ ᱪᱮᱫ ᱮ ᱞᱟᱹᱭ ᱦᱚᱪᱚ ᱠᱟᱫᱟ, ᱡᱮ ᱱᱚᱣᱟ ᱟᱞᱚᱯᱮ ᱠᱟᱹᱢᱤᱭᱟ, ᱦᱟᱱᱟ ᱟᱞᱚᱯᱮ ᱠᱟᱹᱢᱤᱭᱟ, ᱱᱚᱝᱠᱟ ᱟᱞᱚᱯᱮ ᱠᱟᱹᱢᱤᱭᱟ, ᱦᱟᱱᱠᱟ ᱠᱟᱹᱢᱤ ᱯᱮ, ᱱᱚᱣᱟ ᱠᱚ ᱢᱟᱨᱟᱝ ᱵᱩᱨᱩ ᱞᱟᱹᱭ ᱦᱚᱪᱚ ᱠᱟᱫᱟ ᱟᱨ ᱩᱱᱤ ᱫᱚᱭ ᱥᱩᱢᱟᱹᱱ ᱮᱱᱟ᱾ ᱢᱮᱱᱠᱷᱟᱱ ᱛᱤᱦᱤᱧ ᱜᱟᱯᱟ ᱨᱮᱱ ᱠᱩᱲᱤ ᱠᱚ ᱧᱮᱞᱮᱫ ᱠᱚᱣᱟ, ᱮᱛᱚ ᱠᱚ ᱨᱩᱢᱩᱜ ᱠᱟᱱᱟ, ᱟᱨ ᱨᱩᱢ ᱠᱟᱛᱮ ᱩᱱᱠᱩ ᱟᱵᱟᱨ ᱠᱚ ᱠᱚᱠᱮ ᱵᱟᱲᱟᱭᱮᱫ ᱠᱚᱣᱟ᱾ ᱢᱟ, ᱤᱧ ᱱᱚᱣᱟ ᱟᱹᱰᱤ ᱫᱩᱠ ᱟᱨ ᱟᱹᱰᱤ ᱞᱟᱡᱟᱯᱟᱲᱟ, ᱟᱹᱰᱤ ᱚᱯᱚᱵᱮᱵᱚᱦᱟᱨ ᱦᱩᱭᱩᱜ ᱠᱟᱱᱟ ᱥᱟᱱᱛᱟᱲ ᱡᱟᱹᱛᱤ, ᱥᱟᱱᱛᱟᱲ ᱫᱷᱚᱨᱚᱢ ᱟᱨ ᱥᱟᱱᱛᱟᱲ ᱵᱚᱸᱜᱟ ᱵᱩᱨᱩ ᱵᱟᱠᱷᱨᱟ ᱛᱮ ᱱᱚᱣᱟ ᱢᱤᱫᱴᱟᱝ ᱟᱹᱰᱤ ᱢᱟᱨᱟᱝ ᱵᱟᱹᱲᱤᱡ ᱚᱨᱥᱚᱝ ᱥᱮ ᱟᱹᱰᱤ ᱢᱟᱨᱟᱝ ᱵᱟᱹᱲᱤᱡ ᱚᱯᱚᱵᱮᱵᱚᱦᱟᱨ ᱱᱚᱣᱟ ᱦᱩᱭᱩᱜ᱾ ᱚᱛᱚᱮᱵ ᱡᱟᱦᱟᱸᱭ ᱠᱚᱠᱚ ᱨᱩᱢᱩᱜ ᱠᱟᱱᱟ, ᱤᱧᱟᱹᱜ ᱠᱩᱠᱞᱤ ᱱᱩᱠᱩ ᱠᱚᱴᱷᱮᱱ ᱡᱮ ᱟᱯᱮ ᱫᱚ ᱟᱫᱚ ᱵᱚᱸᱜᱟ ᱠᱚ ᱡᱟᱯᱟᱲ ᱟᱯᱮ ᱠᱟᱱᱟ ᱥᱮ ᱟᱫᱚ ᱢᱟᱱᱮ ᱱᱩᱠᱩ ᱠᱷᱤᱯᱤ ᱞᱮᱠᱟ ᱴᱷᱤᱯᱤ ᱦᱚᱲ ᱞᱮᱠᱟ ᱟᱨ ᱪᱮᱫ, ᱥᱮ ᱱᱩᱠᱩ ᱱᱟᱪᱱᱤ ᱛᱟᱱᱟᱜ ᱞᱮᱠᱟ, ᱫᱮᱱ ᱮᱸᱜᱟᱛᱮ ᱫᱚᱱ ᱵᱟᱲᱟᱭ ᱢᱮ ᱟᱨ ᱵᱚᱦᱚᱜ ᱠᱚ ᱦᱩᱛᱢᱟᱹ ᱵᱟᱲᱟᱭ ᱢᱮ, ᱵᱟᱥ᱾ ᱡᱩᱫᱤ ᱛᱟᱹᱭ ᱜᱮ ᱦᱩᱭᱩᱜᱼᱟ, ᱛᱟᱦᱞᱮ ᱛᱤᱦᱤᱧ ᱟᱵᱚᱣᱟᱜ ᱡᱟᱦᱟᱸ ᱥᱚᱢᱟᱡᱽ, ᱥᱚᱢᱟᱡᱽ ᱵᱮᱵᱚᱥᱛᱷᱟ, ᱥᱚᱢᱟᱡᱽ ᱠᱟᱴᱷᱟᱢᱳ ᱚᱠᱟ ᱴᱷᱮᱱ ᱠᱷᱚᱱ ᱵᱟᱹᱲᱤᱡᱚᱜ ᱠᱟᱱᱟ, ᱱᱚᱣᱟ ᱩᱱᱠᱩ ᱪᱮᱫᱟᱜ ᱠᱩᱲᱤ ᱦᱚᱯᱚᱱ ᱠᱚ ᱵᱟᱠᱚ ᱞᱟᱹᱞᱟᱹᱭ ᱠᱟᱱᱟ? ᱩᱱᱠᱩ ᱜᱚᱜᱚ ᱦᱚᱲ ᱠᱚ ᱡᱟᱦᱟᱸᱭ ᱠᱚ ᱨᱩᱢᱩᱜ ᱠᱟᱱᱟ, ᱥᱮ ᱠᱩᱲᱤ ᱦᱚᱯᱚᱱ ᱠᱚ ᱡᱟᱦᱟᱸᱭ ᱠᱚ ᱨᱩᱢᱩᱜ ᱠᱟᱱᱟ, ᱩᱱᱠᱩ ᱞᱟᱹᱭᱫᱟ ᱱᱚᱣᱟ ᱟᱞᱚ ᱜᱟᱱᱚᱜᱼᱟ, ᱱᱚᱣᱟ ᱪᱮᱫᱟᱜ ᱵᱟᱠᱚ ᱞᱟᱹᱭ ᱫᱟᱲᱮᱭᱟᱜ ᱠᱟᱱᱟ ᱱᱤᱛ ᱦᱟᱹᱵᱤᱡ ᱛᱮ? ᱢᱮᱱᱠᱷᱟᱱ ᱱᱚᱰᱮ ᱢᱤᱫᱴᱮᱱ ᱠᱩᱠᱞᱤ ᱢᱮᱱᱟᱜᱼᱟ᱾ ᱟᱵᱚᱨᱮᱱ ᱜᱟᱯᱟ ᱫᱤᱥᱚᱢ ᱨᱮᱱ ᱡᱟᱦᱟᱸᱭ ᱠᱚ ᱢᱟᱱᱚᱛᱟᱱ ᱠᱚ ᱛᱮᱦᱮᱧ ᱠᱚ ᱞᱮᱠᱷᱟᱜ ᱠᱟᱱᱟ, ᱡᱚᱛᱚ ᱢᱟᱱᱚᱛᱟᱱ ᱵᱚᱱ ᱦᱚᱦᱚ ᱟᱠᱚᱣᱟ, ᱟᱨ ᱡᱚᱛᱚ ᱢᱟᱱᱚᱛᱟᱱ ᱠᱚ ᱦᱳᱭ ᱡᱮᱠᱳᱱᱳ ᱢᱟᱹᱡᱷᱤ ᱛᱷᱟᱱ ᱨᱮ, ᱵᱟᱝᱠᱷᱟᱱ ᱡᱮᱠᱳᱱᱳ ᱡᱟᱦᱮᱨ ᱛᱷᱟᱱ ᱨᱮ, ᱡᱟᱦᱟᱸ ᱚᱱᱛᱚᱛᱚ ᱡᱟᱜᱽᱨᱚᱛᱚ ᱜᱮ, ᱚᱸᱰᱮ ᱦᱮᱡ ᱠᱟᱛᱮ ᱩᱱᱠᱩ ᱢᱟᱱᱚᱛᱟᱱ ᱵᱚᱱ ᱫᱩᱲᱩᱵ ᱠᱚᱣᱟ ᱟᱨ ᱱᱩᱠᱩ ᱨᱩᱢ ᱵᱚᱸᱜᱟ ᱵᱚᱱ ᱰᱟᱠᱟᱣ ᱠᱚᱣᱟ ᱥᱮ ᱪᱟᱹᱣᱨᱟᱹ ᱵᱚᱱ ᱰᱟᱠᱟᱣ ᱠᱚᱣᱟ ᱟᱨ ᱵᱚᱱ ᱢᱮᱛᱟ ᱠᱚᱣᱟ ᱡᱮ ᱚᱠᱚᱭ ᱦᱚᱛᱮᱡ ᱛᱮ ᱵᱟᱹᱲᱤᱡ ᱦᱩᱭᱩᱜ ᱠᱟᱱᱟ, ᱚᱠᱟ ᱴᱷᱮᱱ ᱠᱷᱚᱱ ᱵᱟᱹᱲᱤᱡ ᱦᱩᱭᱩᱜ ᱠᱟᱱᱟ, ᱪᱮᱫ ᱵᱟᱹᱲᱤᱡ ᱦᱩᱭᱩᱜ ᱠᱟᱱᱟ᱾ ᱛᱮᱦᱮᱧ ᱢᱟ ᱵᱟᱝ ᱧᱮᱞᱚᱜ ᱠᱟᱱᱟ ᱚᱱᱠᱟ ᱥᱚᱠᱛᱚ ᱯᱚᱠᱛᱚ ᱟᱵᱚᱣᱟᱜ ᱥᱚᱢᱟᱡᱽ ᱵᱮᱵᱚᱥᱛᱷᱟ ᱢᱟ, ᱟᱵᱚᱣᱟᱜ ᱥᱚᱢᱟᱡᱽ ᱵᱮᱵᱚᱥᱛᱷᱟ ᱨᱮ ᱡᱟᱦᱟᱸ ᱯᱚᱨᱤᱠᱟᱴᱷᱟᱢᱳ, ᱚᱱᱟ ᱯᱚᱨᱤᱠᱟᱴᱷᱟᱢᱳ ᱚᱱᱠᱟ ᱵᱟᱝ ᱧᱮᱞᱚᱜ ᱠᱟᱱᱟ, ᱡᱚᱛᱚ ᱵᱷᱩᱭᱞᱩ ᱤᱫᱤᱜ ᱠᱟᱱᱟ᱾ ᱛᱚ ᱵᱷᱩᱭᱞᱩ ᱤᱫᱤᱜ ᱠᱟᱱ ᱠᱷᱟᱱ ᱱᱩᱠᱩ ᱜᱚᱜᱚ ᱦᱚᱲ ᱫᱚ ᱨᱩᱢ ᱠᱟᱛᱮ ᱪᱮᱫ ᱠᱚ ᱪᱤᱠᱟᱭᱮᱫᱟ? ᱚᱸᱰᱮ ᱥᱩᱫᱷᱩ ᱠᱚ ᱫᱚᱱ ᱵᱟᱲᱟᱭᱮᱫᱟ ᱟᱨ ᱦᱚᱲ ᱥᱟᱢᱟᱝ ᱨᱮᱠᱚ ᱫᱮᱠᱷᱚᱱ ᱫᱟᱲᱮᱭᱟᱜ ᱠᱟᱱᱟ ᱡᱮ ᱟᱞᱮ ᱞᱮ ᱨᱩᱢ ᱟᱠᱟᱱᱟ, ᱟᱞᱮ ᱨᱮᱱ ᱵᱚᱸᱜᱟ ᱢᱮᱱᱟᱜ ᱠᱚᱣᱟ᱾ ᱚᱱᱟ ᱫᱚ ᱚᱯᱚᱵᱮᱵᱚᱦᱟᱨ ᱠᱟᱱᱟ᱾ ᱱᱚᱣᱟ ᱚᱯᱚᱵᱮᱵᱚᱦᱟᱨ ᱡᱟᱛᱮ ᱟᱞᱚ ᱦᱩᱭᱩᱜ ᱢᱟ, ᱚᱱᱟᱛᱮ ᱤᱧᱟᱹᱜ ᱢᱮᱱ ᱫᱚ ᱡᱮ ᱱᱚᱣᱟ ᱡᱟᱦᱟᱸ ᱠᱚ ᱠᱚᱨᱟᱣ ᱮᱫᱟ, ᱱᱩᱠᱩ ᱫᱚ ᱰᱟᱹᱱ ᱵᱚᱸᱜᱟ ᱪᱷᱟᱲᱟ ᱪᱤᱞᱤ ᱵᱚᱸᱜᱟ ᱦᱚᱸᱠᱚ ᱵᱟᱝ ᱠᱟᱱᱟ᱾ ᱰᱟᱹᱱ ᱢᱤᱫᱴᱮᱱ ᱢᱟ ᱦᱟᱸᱜ ᱟᱹᱰᱤ ᱢᱟᱨᱟᱝ ᱚᱯᱚᱵᱟᱫ, ᱟᱹᱰᱤ ᱢᱟᱨᱟᱝ ᱚᱯᱚᱵᱟᱫ ᱦᱚᱸ ᱠᱟᱱᱟ ᱟᱨ ᱚᱱᱟ ᱢᱤᱫᱴᱮᱱ ᱟᱸᱫᱷᱟ ᱯᱟᱹᱛᱭᱟᱹᱣ ᱦᱚᱸ ᱠᱟᱱᱟ᱾ ᱥᱚᱨᱠᱟᱨᱤ ᱵᱷᱟᱵᱽᱛᱮ ᱱᱚᱣᱟ ᱢᱟ ᱦᱟᱸᱜ ᱠᱚ ᱟᱹᱰᱤ ᱢᱟᱨᱟᱝ ᱢᱤᱫᱴᱮᱱ ᱠᱮᱥ ᱦᱚᱸ ᱦᱩᱭ ᱫᱟᱲᱮᱭᱟᱜᱼᱟ᱾ ᱟᱨ ᱱᱚᱣᱟ ᱠᱟᱛᱷᱟ ᱟᱢᱮᱢ ᱢᱮᱱᱮᱫ ᱛᱟᱵᱚᱱᱟ᱾ ᱟᱨᱦᱚᱸ ᱧᱮᱞᱚᱜ ᱠᱟᱱᱟ ᱡᱮ ᱟᱵᱚᱨᱮᱱ ᱵᱟᱵᱟ ᱦᱚᱲ ᱠᱚ ᱦᱟᱺᱰᱤ ᱯᱟᱹᱣᱨᱟᱹ ᱧᱩ ᱵᱩᱞ ᱠᱟᱛᱮᱫ ᱦᱚᱸ ᱠᱚ ᱵᱩᱞᱩᱜ ᱠᱟᱱᱟ᱾ ᱱᱚᱣᱟ ᱫᱚ ᱟᱭᱢᱟ ᱡᱟᱭᱜᱟ ᱨᱮᱜᱮ ᱧᱮᱞ ᱟᱠᱟᱱᱟ, ᱦᱚᱲ ᱠᱚᱠᱚ ᱫᱟᱞᱮᱫ ᱠᱚᱣᱟ, ᱜᱚᱜᱚ ᱦᱚᱲ ᱠᱚᱠᱚ ᱫᱟᱞᱮᱫ ᱠᱚᱣᱟ, ᱰᱟᱸᱰᱟ ᱠᱚᱠᱚ ᱫᱟᱞ ᱨᱟᱹᱯᱩᱫ ᱮᱫᱟ, ᱜᱟᱹᱰᱤ ᱜᱷᱚᱲᱟ ᱠᱚᱠᱚ ᱫᱟᱞ ᱨᱟᱹᱯᱩᱫ ᱮᱫᱟ᱾ ᱟᱫᱚ ᱟᱵᱚᱨᱮᱱ ᱵᱚᱸᱜᱟ ᱵᱩᱨᱩ ᱫᱚ ᱛᱟᱦᱞᱮ ᱱᱚᱝᱠᱟ ᱠᱚ ᱧᱩ ᱢᱟᱛᱟᱞ ᱟᱠᱟᱱᱟ, ᱧᱩ ᱵᱩᱞ ᱟᱠᱟᱱᱟ ᱠᱚ, ᱡᱮ ᱦᱟᱺᱰᱤ ᱧᱩ ᱵᱩᱞ ᱠᱟᱛᱮ ᱦᱚᱲ ᱴᱷᱮᱱ ᱦᱚᱸᱠᱚ ᱡᱟᱯᱟᱲᱚᱜ ᱠᱟᱱᱟ᱾ ᱵᱟᱝ, ᱵᱟᱝ᱾ ᱤᱧ ᱡᱚᱛᱚ ᱴᱩᱠᱩᱧ ᱵᱟᱲᱟᱭᱟ, ᱤᱧ ᱢᱤᱫᱴᱮᱱ ᱛᱮᱦᱮᱧ ᱥᱚᱢᱟᱡᱽ ᱨᱮᱱᱟᱜ ᱢᱤᱫᱴᱮᱱ ᱟᱹᱜᱩᱣᱟᱹᱱ ᱞᱮᱠᱟ ᱠᱟᱛᱮ, ᱡᱟᱹᱛᱤ ᱨᱮᱱᱟᱜ ᱢᱤᱫᱴᱮᱱ ᱟᱹᱜᱩᱣᱟᱹᱱ ᱞᱮᱠᱟ ᱠᱟᱛᱮ ᱡᱚᱛᱚ ᱴᱩᱠᱩᱧ ᱵᱩᱡᱽ ᱵᱟᱲᱟᱭ ᱠᱟᱫᱟ᱾ ᱡᱟᱦᱟᱸᱭ ᱠᱚᱴᱷᱮᱱ ᱵᱚᱸᱜᱟ ᱠᱚ ᱡᱟᱯᱟᱲᱚᱜᱼᱟ, ᱩᱱᱠᱩ ᱫᱚ ᱯᱮ ᱢᱟᱦᱟ ᱢᱟᱲᱟᱝ ᱠᱷᱚᱱ ᱩᱯᱟᱹᱥ ᱠᱤᱨᱟᱹᱥ ᱛᱮ ᱱᱤᱭᱚᱢ ᱠᱟᱛᱮ ᱠᱚ ᱛᱟᱦᱮᱱᱟ᱾ ᱱᱤᱭᱚᱢ ᱠᱟᱛᱮ ᱛᱟᱦᱮᱸ ᱯᱚᱨᱮ ᱛᱚᱵᱮ ᱡᱟᱹᱱᱤᱡ ᱜᱮ ᱩᱱᱠᱩ ᱴᱷᱮᱱ ᱫᱚ ᱵᱚᱸᱜᱟᱭ ᱡᱟᱯᱟᱲᱚᱜᱼᱟ᱾ ᱡᱩᱫᱤ ᱤᱧᱤᱧ ᱢᱚᱱᱮᱭᱟ ᱡᱮ ᱢᱟ ᱤᱧ ᱴᱷᱮᱱ ᱵᱚᱸᱜᱟᱭ ᱦᱤᱡᱩᱜ ᱢᱟ, ᱚᱱᱟ ᱫᱚ ᱤᱧ ᱢᱮᱱᱛᱮ ᱫᱚ ᱵᱟᱝ ᱦᱩᱭᱩᱜᱼᱟ᱾ ᱟᱵᱚᱨᱮᱱ ᱡᱟᱦᱟᱸ ᱛᱤᱱᱟᱹᱜ ᱫᱤᱥᱚᱢ ᱵᱚᱸᱜᱟ ᱵᱩᱨᱩ ᱠᱚ ᱢᱮᱱᱟᱜ ᱠᱚᱣᱟ, ᱱᱩᱠᱩ ᱵᱚᱸᱜᱟ ᱵᱩᱨᱩ ᱫᱚ ᱩᱱᱟᱹᱜ ᱫᱚ ᱵᱟᱝ ᱠᱚ ᱵᱷᱩᱭᱞᱩ ᱟᱠᱟᱱ ᱛᱟᱵᱚᱱᱟ ᱱᱤᱛ ᱦᱟᱹᱵᱤᱡ ᱛᱮ᱾ ᱛᱚ ᱩᱱᱠᱩ ᱵᱚᱸᱜᱟ ᱵᱩᱨᱩ ᱱᱩᱱᱟᱹᱜ ᱠᱚ ᱥᱚᱛ ᱛᱟᱵᱚᱱᱟ ᱟᱨ ᱱᱩᱱᱟᱹᱜ ᱠᱚ ᱱᱟᱯᱟᱭ ᱛᱟᱵᱚᱱᱟ, ᱩᱱᱠᱩ ᱵᱚᱸᱜᱟ ᱵᱩᱨᱩ ᱠᱚᱫᱚ ᱩᱱᱠᱩ ᱴᱷᱮᱱ ᱜᱮᱠᱚ ᱡᱟᱯᱟᱲᱚᱜᱼᱟ, ᱡᱟᱦᱟᱸᱭ ᱠᱚᱫᱚ ᱱᱤᱭᱚᱢ ᱠᱟᱛᱮ ᱩᱯᱟᱹᱥ ᱵᱮᱨᱮᱫ ᱠᱟᱛᱮ ᱠᱚ ᱛᱟᱦᱮᱱᱟ, ᱛᱚᱵᱮ ᱡᱟᱹᱱᱤᱡ ᱩᱱᱠᱩ ᱠᱚ ᱡᱟᱯᱟᱲᱚᱜᱼᱟ᱾ ᱡᱮᱢᱚᱱ ᱟᱵᱚᱣᱟᱜ ᱫᱚ ᱡᱟᱦᱟᱸᱭ ᱠᱚ ᱱᱚᱝᱠᱟᱱᱟᱜ ᱠᱚ ᱵᱟᱲᱟᱭ, ᱢᱟᱱᱮ ᱵᱟᱲᱟᱭ ᱠᱚ ᱡᱮ ᱱᱩᱠᱩ ᱴᱷᱮᱱ ᱵᱚᱸᱜᱟ ᱵᱩᱨᱩ ᱠᱚ ᱡᱟᱯᱟᱲᱚᱜᱼᱟ, ᱩᱱᱠᱩ ᱫᱚ ᱯᱮ ᱢᱟᱦᱟ ᱫᱷᱚᱨᱮ ᱥᱚ ᱥᱤᱬᱤᱡ ᱵᱟᱠᱚ ᱡᱚᱢᱟ᱾ ᱮᱨᱟ ᱩᱨᱩ, ᱢᱟᱱᱮ ᱵᱤᱥᱮᱥ ᱠᱚᱨᱮ ᱟᱯᱱᱟᱨ ᱮᱨᱟ ᱥᱟᱞᱟᱜ ᱥᱮ ᱵᱟᱹᱦᱩ ᱥᱟᱞᱟᱜ ᱵᱟᱠᱚ ᱜᱤᱛᱤᱡᱚᱜᱼᱟ᱾ ᱚᱛ ᱨᱮ ᱧᱤᱫᱟᱹ ᱵᱮᱲᱟ ᱠᱤᱫᱩᱵ ᱡᱚᱢ ᱯᱚᱨᱮ ᱛᱤ ᱡᱟᱸᱜᱟ ᱟᱹᱵᱩᱜ ᱠᱟᱛᱮ ᱚᱛ ᱨᱮᱠᱚ ᱜᱤᱛᱤᱡᱚᱜᱼᱟ᱾ ᱥᱟᱯᱷ ᱥᱩᱛᱨᱟᱹ ᱠᱚ ᱛᱟᱦᱮᱱᱟ᱾ ᱫᱟᱨᱮ ᱠᱚ ᱫᱮᱡᱚᱜᱼᱟ, ᱜᱟᱰᱟ ᱠᱚ ᱵᱟᱠᱚ ᱯᱟᱨᱚᱢᱟ᱾ ᱱᱚᱝᱠᱟᱱᱟᱜ ᱟᱭᱢᱟ ᱠᱤᱪᱷᱩ ᱱᱤᱭᱚᱢ ᱱᱩᱠᱩ ᱫᱚᱠᱚ ᱢᱮᱱᱴᱮᱱᱟ᱾ ᱟᱨ ᱚᱱᱟ ᱢᱮᱱᱴᱮᱱ ᱠᱟᱛᱮ ᱜᱮ ᱩᱱᱠᱩ ᱵᱚᱸᱜᱟ ᱵᱩᱨᱩ ᱫᱚᱠᱚ ᱡᱟᱯᱟᱲᱚᱜᱼᱟ᱾ ᱟᱹᱱᱠᱷᱟᱹᱭ ᱢᱮᱱ ᱦᱚᱲ ᱞᱮᱠᱷᱟᱱ ᱫᱚ ᱚᱱᱟ ᱫᱚ ᱚᱠᱟ ᱨᱮᱦᱚᱸ ᱵᱟᱝᱠᱚ ᱡᱟᱯᱟᱲᱚᱜᱼᱟ᱾ ᱟᱫᱚ ᱪᱤᱠᱟ ᱠᱟᱛᱮ ᱧᱩ ᱵᱩᱞ ᱠᱟᱛᱮ ᱠᱚ ᱡᱟᱯᱟᱲᱚᱜ ᱠᱟᱱᱟ, ᱤᱧ ᱫᱚ ᱵᱟᱹᱧ ᱵᱟᱲᱟᱭᱟ᱾ ᱟᱵᱚ ᱦᱚᱲ ᱦᱟᱺᱰᱤ ᱯᱟᱹᱣᱨᱟᱹ ᱠᱚ ᱧᱩᱭᱟ, ᱱᱚᱣᱟ ᱫᱚ ᱟᱹᱰᱤ ᱥᱟᱹᱨᱤ ᱠᱟᱛᱷᱟ᱾ ᱢᱮᱱᱠᱷᱟᱱ ᱱᱚᱣᱟ ᱦᱚᱸ ᱥᱟᱹᱨᱤ ᱠᱟᱛᱷᱟ ᱡᱮ ᱦᱟᱺᱰᱤ ᱯᱟᱹᱣᱨᱟᱹᱢ ᱧᱩ ᱠᱟᱜᱼᱟ ᱛᱤᱦᱤᱧ ᱥᱮ ᱜᱟᱯᱟᱢ ᱧᱩ ᱠᱟᱫᱟ, ᱟᱨ ᱧᱩ ᱠᱟᱛᱮ ᱚᱸᱰᱮ ᱡᱟᱦᱮᱨ ᱨᱮ ᱵᱚᱸᱜᱟ ᱵᱩᱨᱩ ᱦᱩᱭᱩᱜ ᱠᱟᱱᱟ ᱥᱮ ᱪᱟᱹᱣᱨᱟᱹ ᱠᱚ ᱰᱟᱠᱟᱣᱮᱫ ᱠᱚᱣᱟ, ᱥᱮ ᱡᱟᱦᱟᱸ ᱟᱛᱳ ᱨᱮ ᱡᱟᱦᱟᱱ ᱵᱚᱸᱜᱟ ᱵᱩᱨᱩ ᱠᱚᱜᱮ ᱦᱩᱭᱩᱜᱼᱟ, ᱢᱟᱹᱡᱷᱤ ᱛᱷᱟᱱ ᱠᱚᱨᱮ ᱵᱚᱸᱜᱟ ᱵᱩᱨᱩ ᱦᱩᱭᱩᱜ ᱛᱟᱵᱚᱱᱟ, ᱟᱵᱚ ᱫᱚ ᱡᱟᱛᱨᱟ ᱯᱟᱛᱟ ᱠᱚᱨᱮ ᱵᱚᱸᱜᱟ ᱵᱩᱨᱩ ᱦᱩᱭᱩᱜ ᱛᱟᱵᱚᱱᱟ, ᱟᱵᱚ ᱫᱚ ᱫᱟᱸᱥᱟᱭ ᱠᱚᱨᱮ ᱮᱱᱮᱡ ᱥᱮᱨᱮᱧ ᱦᱩᱭᱩᱜ ᱛᱟᱵᱚᱱᱟ᱾ ᱢᱮᱱᱠᱷᱟᱱ ᱩᱱᱠᱩ ᱠᱚ ᱦᱚᱲ ᱫᱚ ᱚᱱᱟ ᱠᱚ ᱠᱷᱚᱱ ᱫᱚ ᱵᱤᱨᱚᱛᱚ ᱠᱚ ᱛᱟᱦᱮᱱᱟ, ᱢᱟᱱᱮ ᱥᱟᱦᱟ ᱨᱮᱜᱮ ᱠᱚ ᱛᱟᱦᱮᱱᱟ᱾ ᱛᱚᱵᱮ ᱡᱟᱹᱱᱤᱡ ᱜᱮ ᱵᱚᱸᱜᱟ ᱵᱩᱨᱩ ᱥᱮ ᱜᱚᱸᱥᱟᱭ ᱠᱚ ᱩᱱᱠᱩ ᱴᱷᱮᱱ ᱠᱚ ᱡᱟᱯᱟᱜᱚᱜᱼᱟ᱾ ᱤᱧᱟᱹᱜ ᱫᱚ ᱡᱚᱛᱚ ᱴᱩᱠᱩ ᱵᱩᱡᱽ ᱵᱟᱲᱟᱭ ᱵᱩᱫᱽᱫᱷᱤ ᱜᱮᱭᱟᱱ ᱢᱮᱱᱟᱜ ᱛᱤᱧᱟᱹ, ᱱᱤᱭᱟᱹ ᱜᱮ ᱤᱧ ᱫᱚᱧ ᱵᱟᱲᱟᱭᱟ᱾ ᱢᱮᱱᱠᱷᱟᱱ ᱧᱩ ᱵᱩᱞ ᱠᱟᱛᱮ ᱠᱚ ᱵᱚᱸᱜᱟ ᱵᱩᱨᱩ ᱠᱚ ᱡᱟᱯᱟᱲᱚᱜ ᱠᱟᱱᱟ, ᱟᱨ ᱩᱱᱠᱩ ᱵᱚᱸᱜᱟ ᱵᱩᱨᱩ ᱟᱹᱛᱷᱟᱹᱣᱲᱤ ᱡᱟᱦᱟᱸᱭ ᱦᱚᱲ ᱠᱚ ᱫᱟᱞ ᱠᱚᱣᱟ, ᱱᱚᱝᱠᱟ ᱫᱚ ᱤᱧ ᱫᱚ ᱵᱟᱹᱧ ᱧᱮᱞ ᱟᱠᱟᱫᱟ᱾ ᱢᱤᱫᱴᱮᱱ ᱢᱮᱱᱟᱜ ᱛᱟᱵᱚᱱᱟ, ᱡᱟᱦᱟᱸ ᱫᱚ ᱟᱵᱚ ᱥᱚᱢᱟᱡᱽ ᱨᱮ ᱥᱮ ᱟᱵᱚ ᱟᱛᱳ ᱨᱮ ᱡᱟᱦᱟᱸ ᱵᱚᱸᱜᱟ ᱟᱛᱳ ᱨᱮᱠᱚ ᱡᱟᱛᱨᱟ ᱵᱚᱸᱜᱟ ᱵᱩᱨᱩᱜᱼᱟ, ᱚᱱᱟ ᱟᱛᱳ ᱨᱮ ᱨᱩᱢ ᱵᱚᱸᱜᱟ ᱠᱚ ᱛᱩᱫᱩᱜᱼᱟ᱾ ᱨᱩᱢ ᱵᱚᱸᱜᱟ ᱫᱚ ᱱᱤᱭᱟᱹ ᱠᱟᱨᱚᱱ ᱛᱮᱠᱚ ᱛᱩᱫᱩᱜᱼᱟ, ᱩᱱᱠᱩ ᱫᱚ ᱮᱱᱮᱡ ᱥᱮᱨᱮᱧ ᱠᱚ ᱠᱩᱥᱤᱭᱟᱜᱼᱟ᱾ ᱟᱫᱚ ᱮᱱᱮᱡ ᱥᱮᱨᱮᱧ ᱡᱟᱦᱟᱸᱭ ᱡᱩᱫᱤ ᱵᱟᱠᱚ ᱮᱱᱮᱡ ᱠᱮᱫᱟ ᱞᱟᱜᱽᱲᱮ, ᱛᱟᱦᱚᱞᱮ ᱠᱷᱟᱱ ᱩᱱᱠᱩ ᱠᱚ ᱫᱟᱞ ᱠᱚᱣᱟ ᱡᱮ ᱪᱚᱞᱚ ᱞᱟᱜᱽᱲᱮ ᱮᱱᱮᱡ ᱯᱮ᱾ ᱡᱩᱫᱤ ᱠᱚ ᱮᱱᱮᱡᱟ, ᱛᱟᱦᱚᱞᱮ ᱠᱷᱟᱱ ᱟᱫᱚ ᱫᱟᱞ ᱦᱚᱸ ᱵᱟᱠᱚ ᱫᱟᱞ ᱠᱚᱣᱟ, ᱮᱜᱮᱨ ᱦᱚᱸ ᱵᱟᱠᱚ ᱮᱜᱮᱨ ᱠᱚᱣᱟ᱾ ᱢᱮᱱᱠᱷᱟᱱ ᱟᱹᱱᱠᱷᱟᱹ ᱟᱹᱛᱷᱟᱹᱣᱲᱤ ᱱᱚᱣᱟ ᱵᱟᱦᱟ ᱨᱮ, ᱥᱚᱨᱦᱟᱭ ᱨᱮ, ᱥᱮ ᱟᱨᱦᱚᱸ ᱡᱟᱦᱟᱱᱟᱜ ᱢᱟᱜ ᱢᱚᱬᱮ ᱠᱚᱨᱮ ᱥᱮ ᱡᱟᱛᱨᱟ ᱵᱚᱸᱜᱟ ᱠᱚᱨᱮ ᱧᱩ ᱵᱩᱞ ᱟᱠᱟᱱᱟᱭ ᱟᱨ ᱵᱚᱸᱜᱟᱭ ᱪᱟᱯᱟᱲ ᱟᱫᱮᱭᱟ ᱟᱨ ᱩᱱᱤ ᱡᱟᱦᱟᱸᱭ ᱢᱟᱱ ᱛᱟᱦᱟᱸᱭ ᱫᱟᱞᱮ ᱠᱟᱱᱟ, ᱱᱚᱝᱠᱟ ᱫᱚ ᱤᱧ ᱫᱚ ᱵᱟᱹᱧ ᱧᱮᱞ ᱟᱠᱟᱫᱟ ᱟᱨ ᱵᱟᱹᱧ ᱟᱸᱡᱚᱢ ᱟᱠᱟᱫᱟ᱾ ᱱᱤᱭᱟᱹ ᱯᱨᱚᱛᱷᱚᱢ ᱤᱧᱟᱹᱜ ᱡᱤᱵᱚᱱ ᱨᱮᱧ ᱟᱸᱡᱚᱢ ᱮᱫᱟ᱾ ᱟᱫᱚ ᱦᱩᱭ ᱫᱟᱲᱮᱭᱟᱜᱼᱟ ᱥᱟᱱᱛᱟᱲ ᱠᱚᱦᱚᱸ ᱛᱮᱦᱮᱧ ᱫᱚᱵᱚᱱ ᱱᱟᱦᱟᱜᱚᱜ ᱠᱟᱱᱟ ᱟᱨ ᱮᱴᱟᱜ ᱠᱚ ᱥᱟᱶ ᱵᱚᱱ ᱛᱩᱞᱩᱡᱚᱜ ᱠᱟᱱᱟ, ᱦᱳᱭᱛᱳ ᱱᱚᱣᱟ ᱦᱚᱸ ᱢᱤᱫᱴᱟᱝ ᱚᱨᱥᱚᱝ ᱦᱩᱭ ᱫᱟᱲᱮᱭᱟᱜᱼᱟ, ᱠᱤᱝᱵᱟ ᱦᱚᱲ ᱴᱷᱮᱱ ᱫᱮᱠᱷᱟᱱ ᱫᱟᱲᱮ ᱞᱟᱹᱜᱤᱫ ᱛᱮᱦᱚᱸ ᱱᱚᱣᱟ ᱫᱚ ᱦᱩᱭ ᱫᱟᱲᱮᱭᱟᱜᱼᱟ᱾ ᱤᱧ ᱢᱤᱫ ᱵᱟᱨ ᱡᱟᱭᱜᱟ ᱨᱮ ᱢᱤᱫ ᱵᱟᱨ ᱵᱩᱞ ᱦᱚᱲᱤᱧ ᱧᱮᱞ ᱟᱠᱟᱫ ᱠᱚᱣᱟ, ᱟᱫᱚ ᱩᱱᱤ ᱫᱚ ᱨᱩᱢ ᱵᱚᱸᱜᱟ ᱫᱚᱭ ᱵᱟᱝ ᱠᱟᱱᱟ, ᱢᱮᱱᱠᱷᱟᱱ ᱩᱱᱤ ᱨᱩᱢ ᱵᱚᱸᱜᱟᱭ ᱨᱩᱢ ᱠᱟᱱᱟ ᱟᱨ ᱫᱚᱢᱮᱭ ᱫᱚᱱ ᱵᱟᱲᱟᱭᱮᱫᱟ᱾ ᱢᱮᱱᱠᱷᱟᱱ ᱟᱵᱚᱨᱮᱱ ᱵᱚᱸᱜᱟ ᱵᱩᱨᱩ ᱠᱚ ᱡᱩᱫᱤᱢ ᱚᱯᱚᱵᱟᱫ ᱟᱫᱮᱭᱟ, ᱛᱟᱦᱚᱞᱮ ᱠᱷᱟᱱ ᱱᱩᱠᱩᱣᱟᱜ ᱡᱤᱵᱚᱱ ᱫᱚ ᱱᱟᱥᱚᱜ ᱜᱮᱭᱟ ᱟᱨ ᱩᱱᱠᱩᱣᱟᱜ ᱜᱷᱟᱨᱚᱸᱡᱽ ᱦᱚᱸ ᱱᱚᱣᱟ ᱱᱟᱹᱭ ᱜᱟᱰᱟ ᱫᱟᱜ ᱨᱮ ᱵᱚᱦᱚᱭ ᱪᱟᱞᱟᱜ ᱞᱮᱠᱟ ᱵᱚᱦᱚᱭ ᱟᱠᱟᱱ ᱛᱟᱭᱟ᱾ ᱩᱱᱤᱭᱟᱜ ᱡᱟᱦᱟᱸᱭ ᱢᱤᱫᱴᱮᱱ ᱯᱟᱨᱴᱤᱠᱩᱞᱟᱨ ᱢᱤᱫᱴᱮᱱ ᱦᱚᱲᱟᱜ ᱠᱟᱛᱷᱟᱧ ᱞᱟᱹᱭ ᱫᱟ, ᱧᱩᱛᱩᱢ ᱵᱟᱹᱧ ᱞᱟᱹᱭ ᱫᱟ, ᱩᱱᱤ ᱦᱚᱲ ᱯᱨᱚᱛᱮᱠ ᱵᱚᱪᱷᱚᱨ ᱜᱮ ᱧᱩ ᱵᱩᱞ ᱮᱱ ᱜᱮ ᱟᱨ ᱨᱩᱢ ᱵᱚᱸᱜᱟ ᱞᱮᱠᱟ ᱠᱟᱛᱮ ᱦᱮᱡ ᱮᱱ ᱜᱮ, ᱟᱨ ᱦᱮᱡ ᱠᱟᱛᱮ ᱫᱚᱢᱮᱭ ᱫᱚᱱ ᱵᱟᱲᱟ ᱠᱮᱫ ᱜᱮ, ᱟᱨ ᱦᱟᱹᱱᱤ ᱱᱟᱹᱭ ᱫᱚᱢᱮᱭ ᱨᱩᱦᱮᱫ ᱵᱟᱲᱟ ᱠᱮᱫ ᱠᱚᱜᱮ, ᱫᱟᱞ ᱵᱟᱲᱟ ᱠᱮᱫ ᱠᱚᱜᱮ, ᱩᱱᱤ ᱦᱚᱲ ᱫᱚ ᱛᱮᱦᱮᱧ ᱠᱤᱱᱛᱩ ᱞᱚᱦᱚᱢ ᱞᱟᱰᱟ ᱮᱱᱟ᱾ ᱟᱭᱟᱜ ᱜᱷᱟᱨᱚᱸᱡᱽ ᱦᱚᱸ ᱛᱮᱦᱮᱧ ᱫᱚ ᱰᱷᱚᱭᱞᱟᱝ ᱮᱱ ᱛᱟᱭᱟ ᱱᱚᱣᱟ ᱱᱟᱹᱭ ᱜᱟᱰᱟ ᱫᱟᱜ ᱨᱮ ᱵᱚᱦᱚᱭᱚᱜ ᱞᱮᱠᱟ᱾ ᱡᱟᱭᱦᱳᱠ, ᱡᱟᱦᱟᱸᱭ ᱠᱚᱠᱚ ᱠᱚᱨᱟᱣ ᱠᱟᱫᱟ, ᱱᱚᱣᱟ ᱫᱚ ᱤᱧ ᱫᱚᱧ ᱢᱮᱱᱫᱟ ᱟᱹᱰᱤ ᱵᱟᱹᱲᱤᱡ ᱠᱚ ᱠᱚᱨᱟᱣ ᱮᱫᱟ᱾ ᱱᱚᱣᱟ ᱡᱮᱱᱚ ᱥᱚᱢᱟᱡᱽ ᱨᱮ ᱟᱞᱚ ᱵᱚᱞᱚᱜ ᱢᱟ᱾ ᱱᱚᱣᱟ ᱦᱚᱛᱮᱡ ᱛᱮ ᱡᱟᱦᱟᱸ ᱟᱛᱳ ᱨᱮᱱ ᱠᱚ ᱨᱩᱢᱚᱜ ᱠᱟᱱᱟ, ᱚᱱᱟ ᱟᱛᱳ ᱨᱮᱱ ᱢᱟᱹᱡᱷᱤ ᱵᱟᱵᱟ ᱟᱨᱦᱚᱸ ᱠᱮᱴᱮᱡ ᱮ ᱛᱟᱦᱮᱱᱟ᱾ ᱜᱚᱝᱠᱮ, ᱧᱮᱞᱚᱜ ᱠᱟᱱᱟ ᱰᱤᱡᱮ ᱡᱟᱦᱟᱸ ᱪᱷᱟᱯᱚᱞ ᱡᱟᱦᱟᱸ ᱨᱮ ᱦᱩᱭᱩᱜ ᱠᱟᱱᱟ, ᱚᱨᱠᱮᱥᱴᱨᱟ ᱡᱟᱦᱟᱸ ᱨᱮ ᱦᱩᱭᱩᱜ ᱠᱟᱱᱟ, ᱥᱴᱮᱡ ᱪᱮᱛᱟᱱ ᱠᱚᱨᱮ ᱥᱴᱮᱡ ᱦᱚᱸᱠᱚ ᱨᱩᱢᱩᱜ ᱠᱟᱱᱟ ᱠᱚ᱾ ᱪᱮᱫ? ᱫᱮᱠᱷᱚ, ᱰᱤᱡᱮ ᱦᱩᱭᱮᱱ, ᱪᱷᱟᱯᱚᱞ ᱦᱩᱭᱮᱱ, ᱟᱨ ᱡᱟᱦᱟᱱᱟᱜ ᱜᱮ ᱦᱩᱭᱮᱱ, ᱵᱚᱸᱜᱟ ᱵᱩᱨᱩ ᱫᱚ ᱟᱹᱛᱷᱟᱹᱲᱤ ᱫᱚ ᱵᱟᱠᱚ ᱛᱩᱫᱩᱜᱼᱟ᱾ ᱱᱚᱣᱟ ᱟᱵᱚ ᱪᱮᱫᱟᱜ ᱵᱟᱵᱚᱱ ᱵᱩᱡᱽ ᱮᱫᱟ? ᱤᱧ ᱱᱮᱥᱟᱜ ᱠᱟᱛᱷᱟᱧ ᱞᱟᱹᱭᱫᱟ, ᱤᱧ ᱢᱟᱹᱡᱷᱤ ᱵᱟᱵᱟ ᱡᱟᱦᱟᱸ ᱨᱮ ᱢᱮᱱᱟᱭᱟ, ᱤᱧᱟᱹᱜ ᱡᱟᱦᱟᱸ ᱨᱮ ᱢᱟᱹᱡᱷᱤ ᱛᱷᱟᱱ ᱢᱮᱱᱟᱜ ᱛᱤᱧᱟᱹ, ᱡᱟᱦᱟᱸ ᱨᱮ ᱡᱟᱦᱮᱨ ᱛᱷᱟᱱ ᱢᱮᱱᱟᱜ ᱛᱤᱧᱟᱹ, ᱱᱮᱥᱟᱜ ᱜᱷᱚᱴᱚᱱᱟ ᱤᱧ ᱢᱤᱫᱴᱟᱝ ᱠᱟᱹᱴᱤᱡ ᱢᱟᱪᱷᱟ ᱛᱮᱧ ᱞᱟᱹᱭᱟᱢ ᱜᱮ᱾ ᱢᱤᱫᱴᱟᱝ ᱠᱚᱲᱟ ᱜᱤᱫᱽᱨᱟᱹ, ᱟᱹᱰᱤ ᱠᱚᱢ ᱩᱢᱮᱨ ᱠᱚᱲᱟ ᱜᱤᱫᱽᱨᱟᱹ, ᱩᱱᱤ ᱫᱚ ᱠᱤᱱᱛᱩ ᱵᱟᱭ ᱵᱟᱲᱟᱭᱟ ᱡᱮ ᱤᱧ ᱴᱷᱮᱱ ᱦᱟᱸᱜ ᱵᱚᱸᱜᱟᱭ ᱡᱟᱯᱟᱲᱚᱜᱼᱟ᱾ ᱛᱤᱥ ᱦᱚᱸ ᱵᱟᱭ ᱨᱩᱢ ᱠᱟᱱᱟ, ᱜᱩᱨᱩ ᱨᱮᱦᱚᱸ ᱵᱟᱭ ᱫᱮᱡ ᱠᱟᱱᱟ, ᱜᱩᱨᱩ ᱴᱷᱮᱱ ᱦᱚᱸ ᱵᱟᱭ ᱪᱟᱞᱟᱣ ᱠᱟᱱᱟ, ᱢᱟᱱᱮ ᱜᱩᱨᱩ ᱴᱷᱮᱱ ᱵᱟᱭ ᱫᱩᱲᱩᱵ ᱠᱟᱱᱟ᱾ ᱢᱮᱱᱠᱷᱟᱱ ᱮᱢᱱᱤ ᱡᱚᱠᱷᱚᱱ ᱡᱟᱦᱮᱨ ᱨᱮᱞᱮ ᱵᱟᱦᱟ ᱵᱚᱸᱜᱟᱭᱮᱱᱟ, ᱵᱟᱦᱟ ᱵᱚᱸᱜᱟ ᱠᱷᱚᱱ ᱞᱮ ᱦᱤᱡᱩᱜ ᱠᱟᱱᱟ, ᱤᱧ ᱯᱟᱨᱴᱤᱠᱩᱞᱟᱨ ᱠᱤᱪᱷᱩ ᱡᱤᱱᱤᱥ ᱢᱤᱫᱴᱮᱱ ᱦᱚᱲᱤᱧ ᱢᱮᱛᱟ ᱫᱮᱭᱟ ᱡᱮ ᱱᱚᱣᱟ ᱠᱚ ᱵᱚᱸᱜᱟ ᱵᱩᱨᱩ ᱥᱟᱯᱟᱵ ᱟᱨᱠᱤ, ᱡᱮ ᱱᱚᱣᱟ ᱠᱚ ᱥᱟᱵ ᱤᱫᱤ ᱛᱟᱵᱚᱱ ᱢᱮ, ᱪᱚᱞᱚ᱾ ᱥᱟᱵ ᱥᱟᱵ ᱛᱮ ᱦᱮᱡ ᱠᱟᱱᱟ, ᱦᱮᱡ ᱠᱟᱛᱮ ᱟᱞᱮ ᱢᱟᱹᱡᱷᱤ ᱛᱷᱟᱱ ᱦᱟᱹᱵᱤᱡ ᱞᱮ ᱦᱮᱡ ᱠᱟᱱᱟ᱾ ᱢᱟᱹᱡᱷᱤ ᱛᱷᱟᱱ ᱦᱟᱹᱵᱤᱡ ᱦᱮᱡ ᱠᱟᱛᱮ ᱩᱱ ᱨᱤᱧ ᱧᱮᱞᱮ ᱠᱟᱱᱟ ᱩᱱᱤ ᱠᱚᱲᱟ ᱜᱤᱫᱽᱨᱟᱹ, ᱩᱱᱤ ᱥᱟᱯᱟᱵ ᱮ ᱠᱚᱭ ᱠᱟᱫᱮᱭᱟ᱾ ᱠᱚᱭ ᱠᱟᱛᱮ ᱩᱱ ᱦᱚᱸ ᱤᱧ ᱫᱚ ᱵᱟᱹᱧ ᱵᱩᱡᱽ ᱠᱟᱜᱼᱟ ᱡᱮ ᱱᱩᱭ ᱴᱷᱮᱱ ᱵᱚᱸᱜᱟ ᱢᱟᱱᱮ ᱡᱟᱯᱟᱲ ᱟᱠᱟᱱᱟᱭ᱾ ᱢᱮᱱᱠᱷᱟᱱ ᱮᱱᱮᱡ ᱠᱮᱫᱟᱞᱮ ᱢᱟᱹᱡᱷᱤ ᱛᱷᱟᱱ ᱴᱷᱮᱱ, ᱥᱮᱱ ᱠᱟᱛᱮ ᱡᱚᱠᱷᱚᱱ ᱱᱟᱭᱠᱮ ᱚᱲᱟᱜ ᱞᱮ ᱵᱚᱞᱚᱜ ᱠᱟᱱᱟ, ᱵᱚᱞᱚ ᱯᱚᱨᱮ ᱚᱱᱟ ᱡᱚᱠᱷᱚᱱ ᱥᱟᱯᱟᱵ ᱱᱟᱭᱠᱮᱧ ᱢᱮᱛᱟᱭ ᱠᱟᱱᱟ, "ᱫᱩ ᱛᱟᱦᱞᱮ ᱡᱚᱛᱚ ᱦᱚᱲᱟᱜ ᱥᱟᱯᱟᱵ ᱦᱟᱛᱟᱣ ᱢᱮ ᱟᱨ ᱫᱚᱦᱚᱭ ᱛᱟᱢ᱾" ᱩᱱᱤ ᱨᱩᱢ ᱮᱱᱟᱭ᱾ ᱩᱱ ᱫᱚ ᱟᱫᱚ ᱮᱠᱫᱚᱢ ᱜᱷᱳᱨ ᱩᱛᱟᱹᱨ ᱮᱱᱟ᱾ ᱠᱷᱟᱹᱞᱤ ᱤᱧᱮ ᱢᱤᱛᱟᱹᱧ ᱠᱟᱱᱟ, "ᱢᱟᱹᱡᱷᱤ ᱦᱟᱲᱟᱢ ᱚᱠᱟᱭᱮᱱᱟ, ᱢᱟᱹᱡᱷᱤ ᱦᱟᱲᱟᱢ ᱚᱠᱟᱭᱮᱱᱟ? ᱟᱢ ᱫᱚ ᱨᱩ ᱢᱮᱛᱟ ᱠᱚᱢ, ᱟᱢ ᱫᱚ ᱨᱩ ᱢᱮᱛᱟ ᱠᱚᱢ, ᱟᱢ ᱫᱚ ᱮᱱᱮᱡ ᱢᱮᱛᱟ ᱠᱚᱢ᱾" ᱯᱨᱟᱭ 5 ᱜᱷᱚᱱᱴᱟ ᱫᱷᱚᱨᱮ ᱩᱱᱤ ᱠᱚᱲᱟ ᱜᱤᱫᱽᱨᱟᱹᱭ ᱛᱟᱦᱮᱸ ᱠᱟᱱᱟ᱾ ᱟᱹᱰᱤ ᱠᱤᱪᱷᱩᱭ ᱞᱟᱹᱭᱟᱫ ᱞᱮᱭᱟ, ᱟᱹᱰᱤ ᱠᱤᱪᱷᱩ᱾ ᱤᱧ ᱥᱟᱹᱨᱤᱜᱤᱧ ᱚᱵᱟᱠ ᱮᱱᱟ, ᱡᱟᱦᱟᱸᱭ ᱠᱚᱣᱟᱜ ᱧᱩᱛᱩᱢ ᱩᱱᱤ ᱠᱚᱲᱟ ᱜᱤᱫᱽᱨᱟᱹ ᱚᱠᱚᱭ ᱦᱚᱸ ᱧᱮᱞ ᱦᱚᱸ ᱵᱟᱠᱚ ᱧᱮᱞ ᱟᱠᱟᱫᱮᱭᱟ, ᱢᱟᱱᱮ ᱢᱮᱠᱥᱤᱢᱟᱢ ᱜᱮ, ᱯᱨᱟᱭ ᱢᱮᱱ ᱜᱟᱱᱚᱜᱼᱟ 99% ᱦᱚᱲ ᱩᱱᱤ ᱠᱚᱲᱟ ᱜᱤᱫᱽᱨᱟᱹ ᱵᱟᱠᱚ ᱧᱮᱞ ᱟᱠᱟᱫᱮᱭᱟ᱾ ᱩᱱᱤ ᱠᱚᱲᱟ ᱜᱤᱫᱽᱨᱟᱹ ᱨᱩᱢ ᱠᱟᱛᱮ ᱱᱚᱝᱠᱟᱭ ᱞᱟᱹᱭᱟᱫ ᱞᱮᱭᱟ, ᱵᱟᱭ ᱱᱮᱢ, ᱡᱮ ᱱᱩᱭ ᱚᱢᱩᱠ ᱛᱟᱭ ᱧᱩᱛᱩᱢ, ᱱᱩᱭ ᱚᱢᱩᱠ ᱛᱟᱭ ᱧᱩᱛᱩᱢ, ᱟᱢᱟᱜ ᱚᱲᱟᱜ ᱨᱮ ᱱᱚᱣᱟ ᱦᱩᱭᱩᱜ ᱠᱟᱱᱟ, ᱟᱢᱟᱜ ᱚᱲᱟᱜ ᱨᱮ ᱱᱚᱣᱟ, ᱦᱟᱹᱱᱤ ᱜᱤᱫᱽᱨᱟᱹ ᱱᱚᱣᱟᱭ ᱠᱚᱨᱟᱣ ᱠᱟᱜ, ᱱᱩᱭ ᱜᱤᱫᱽᱨᱟᱹ ᱱᱚᱣᱟᱭ ᱠᱚᱨᱟᱣ ᱠᱟᱜ᱾ ᱡᱚᱠᱷᱚᱱ 4-5 ᱜᱷᱚᱱᱴᱟ ᱵᱟᱭ ᱨᱩᱣᱟᱹᱲ ᱠᱟᱱᱟ, ᱟᱭᱢᱟ ᱦᱚᱲ ᱠᱚ ᱢᱮᱛᱟ ᱫᱤᱧᱟ ᱡᱮ ᱱᱩᱭ ᱫᱚ ᱵᱟᱹᱲᱤᱡ ᱵᱚᱸᱜᱟᱭ ᱚᱨᱥᱚᱝ ᱠᱟᱱᱟ᱾ ᱢᱮᱱᱠᱷᱟᱱ ᱤᱧ ᱟᱹᱰᱤ ᱫᱩᱠ ᱤᱧ ᱵᱩᱡᱷᱟᱹᱣ ᱠᱮᱫᱟ᱾ ᱱᱚᱜᱼᱚᱭ ᱡᱮ ᱢᱤᱫᱴᱟᱝ ᱟᱵᱚᱣᱟᱜ ᱛᱮᱦᱮᱧ, ᱱᱚᱜᱼᱚᱭ ᱵᱟᱹᱧ ᱢᱮᱛᱟᱜ ᱢᱮ, ᱯᱷᱩᱞᱩᱡᱚᱜ ᱥᱮ ᱱᱟᱦᱟᱜᱚᱜ ᱨᱮᱱᱟᱜ ᱢᱤᱫᱴᱟᱝ ᱯᱚᱫᱚᱠᱷᱮᱯ, ᱱᱚᱣᱟ ᱫᱚ ᱢᱟᱞᱚᱴ ᱥᱮᱫ ᱜᱮᱵᱚᱱ ᱪᱟᱞᱟᱜᱼᱟ᱾ ᱢᱮᱱᱠᱷᱟᱱ ᱩᱱᱤ ᱡᱚᱠᱷᱚᱱ ᱞᱟᱥᱴ ᱨᱮᱧ ᱠᱩᱞᱤ ᱠᱮᱫᱮᱭᱟ, ᱟᱪᱪᱷᱟ, ᱡᱮ ᱱᱚᱜᱼᱚᱭ ᱱᱚᱝᱠᱟ ᱦᱩᱭᱩᱜ ᱠᱟᱱᱟ, ᱟᱨ ᱩᱱᱤ ᱤᱧ ᱠᱤᱱᱛᱩ ᱯᱨᱚᱛᱷᱚᱢ ᱨᱮᱜᱮ ᱞᱟᱹᱭ ᱫᱤᱧᱟ ᱡᱮ ᱤᱧ ᱫᱚᱧ ᱱᱟᱣᱟ ᱜᱮᱭᱟ, ᱱᱟᱣᱟ ᱥᱟᱫᱚᱢ ᱛᱮᱧ ᱦᱮᱡ ᱟᱠᱟᱱᱟ, ᱱᱩᱭ ᱵᱟᱯᱮ ᱦᱮᱡ ᱦᱚᱪᱚ ᱟᱠᱟᱫᱮᱭᱟ, ᱱᱩᱭ ᱯᱮ ᱛᱚᱞ ᱟᱠᱟᱫᱮᱭᱟ, ᱮᱠᱫᱚᱢ ᱵᱟᱭ ᱱᱮᱢᱮ ᱞᱟᱹᱭ ᱫᱟ᱾ ᱟᱨ ᱥᱟᱹᱨᱤᱜᱮ ᱩᱱᱤ ᱟᱡ ᱵᱟᱵᱟ ᱠᱩᱞᱤ ᱠᱮᱫᱮᱭᱟᱞᱮ, ᱱᱩᱭ ᱪᱮᱫᱟᱜ ᱵᱟᱢ ᱦᱮᱡ ᱦᱚᱪᱚ ᱟᱠᱟᱫᱮ? ᱩᱱᱤ ᱵᱟᱭ ᱦᱮᱡ ᱦᱚᱪᱚ ᱟᱠᱟᱫᱮ, ᱡᱮ ᱩᱱᱤ ᱵᱟᱲᱟᱭᱟ ᱡᱮ ᱱᱩᱭ ᱨᱩᱢᱩᱜᱼᱟᱭ᱾ ᱩᱱᱤ ᱥᱮᱛᱟᱜ ᱵᱮᱲᱟᱭ ᱨᱩᱢ ᱞᱮᱱᱟ, ᱢᱟᱨᱟᱝ ᱵᱩᱨᱩ ᱨᱩᱯ ᱛᱮ ᱦᱮᱡ ᱞᱮᱱᱟ᱾ ᱮᱵᱟᱨ ᱡᱚᱠᱷᱚᱱ ᱩᱱᱤ ᱦᱮᱡ ᱮᱱᱟ, ᱩᱱᱤ ᱟᱡ ᱵᱟᱵᱟ ᱫᱚᱭ ᱪᱤᱱᱛᱟᱹ ᱠᱮᱫᱟ, ᱥᱟᱫᱷᱟᱨᱚᱱ ᱵᱮᱯᱟᱨ ᱠᱟᱱᱟ ᱛᱚ, ᱵᱟᱭ ᱦᱮᱡ ᱞᱮᱱᱠᱷᱟᱱ ᱜᱮ ᱵᱷᱟᱹᱜᱤᱜᱼᱟ᱾ ᱡᱚᱠᱷᱚᱱ ᱱᱩᱭ ᱨᱩᱢ ᱮᱱᱟ, ᱨᱩᱢ ᱯᱚᱨᱮ ᱩᱱᱤ ᱵᱟᱭ ᱱᱮᱢᱮ ᱢᱮᱛᱟᱭ ᱠᱟᱱᱟ ᱡᱮ ᱟᱢ ᱢᱟᱨᱟᱝ ᱵᱩᱨᱩ ᱪᱮᱫᱟᱜ ᱮᱢ ᱛᱚᱞ ᱫᱚᱦᱚ ᱠᱟᱫᱮᱭᱟ, ᱟᱢ ᱤᱢᱤᱰᱤᱭᱮᱴ ᱟᱲᱟᱜ ᱟᱹᱜᱩᱭᱮᱢ᱾ ᱢᱟ ᱵᱤᱡᱚᱭ ᱨᱮ ᱛᱚ ᱱᱚᱝᱠᱟ ᱢᱤᱫᱴᱮᱱ ᱟᱛᱳ ᱨᱮᱫᱚ ᱵᱟᱹᱱᱩᱜ ᱜᱮᱭᱟ ᱥᱮ, ᱢᱮᱱᱠᱷᱟᱱ ᱚᱱᱟ ᱥᱚᱢᱵᱷᱚᱵ ᱦᱚᱸ ᱵᱟᱝ ᱦᱩᱭᱩᱜ ᱠᱟᱱᱟ᱾ ᱫᱚᱢᱮ ᱨᱟᱜ ᱨᱚᱫᱚᱱ ᱠᱟᱛᱮ ᱤᱠᱟᱹ ᱠᱚᱭ ᱠᱟᱛᱮ ᱦᱚᱸ ᱩᱱᱤ ᱵᱟᱭ ᱢᱟᱱᱛᱟᱜᱼᱟ᱾ ᱛᱟᱦᱞᱮ ᱪᱤᱱᱛᱟᱹᱭ ᱢᱮ, ᱩᱱᱤ ᱜᱤᱫᱽᱨᱟᱹ ᱵᱟᱭ ᱵᱟᱲᱟᱭᱟ ᱡᱮ ᱤᱧ ᱴᱷᱮᱱ ᱵᱚᱸᱜᱟ ᱠᱚ ᱡᱟᱯᱟᱲᱟ᱾ ᱛᱟᱦᱞᱮ ᱛᱤᱦᱤᱧ ᱡᱟᱦᱟᱸᱭ ᱠᱚ ᱱᱚᱜᱼᱚᱭ ᱠᱚ ᱠᱚᱨᱟᱣ ᱮᱫᱟ, ᱰᱤᱡᱮ ᱨᱮ, ᱪᱟᱯᱚᱞ ᱨᱮ, ᱦᱟᱱᱮ ᱥᱩᱥᱩᱱᱤ ᱵᱩᱨᱩ ᱨᱮ, ᱢᱟᱞᱫᱟ ᱨᱮ, ᱦᱟᱱᱛᱮ ᱤᱭᱟᱹ ᱨᱮ, ᱡᱷᱟᱲᱠᱷᱚᱸᱰ ᱨᱮᱱᱟᱜ ᱪᱮᱫ ᱮᱢ ᱞᱟᱹᱭᱫᱟ, ᱦᱮᱸ? ᱞᱩᱜᱩ ᱵᱩᱨᱩ᱾ ᱱᱚᱜᱼᱚᱭ ᱡᱮ ᱱᱚᱣᱟ ᱠᱚᱨᱮ ᱟᱹᱝᱠᱟᱹ ᱠᱚ ᱫᱚᱱ ᱵᱟᱲᱟᱜ ᱠᱟᱱᱟ, ᱫᱚᱱ ᱵᱟᱲᱟᱭ ᱫᱟᱠᱚ ᱪᱟᱹᱲᱩᱞ ᱵᱷᱟᱹᱴᱩᱞ, ᱤᱧ ᱫᱚ ᱵᱟᱹᱧ ᱯᱟᱹᱛᱭᱟᱹᱜᱼᱟ ᱱᱩᱠᱩ ᱴᱷᱮᱱ ᱵᱚᱸᱜᱟ ᱠᱚ ᱡᱟᱯᱟᱲ᱾ ᱵᱟᱹᱧ ᱯᱟᱹᱛᱭᱟᱹᱜᱼᱟ᱾ ᱮᱠᱟᱞ, ᱛᱟᱦᱞᱮ ᱵᱚᱸᱜᱟ ᱠᱚ ᱡᱟᱯᱟᱲ ᱞᱮᱱᱠᱷᱟᱱ ᱵᱚᱸᱜᱟ ᱛᱟᱦᱞᱮ ᱥᱟᱞᱠᱷᱟᱱ ᱢᱩᱨᱢᱩ ᱜᱚᱢᱠᱮ ᱫᱚ ᱟᱹᱰᱤ ᱫᱤᱱ ᱠᱷᱚᱱ ᱱᱚᱣᱟ ᱠᱚ ᱢᱟ ᱛᱚᱭ ᱵᱟᱨᱚᱱᱮᱫ ᱜᱮ, ᱱᱚᱣᱟ ᱠᱚ ᱢᱟᱭ ᱢᱮᱱᱮᱫ ᱜᱮ ᱡᱮ ᱱᱚᱣᱟ ᱠᱚ ᱢᱟ ᱟᱸᱫᱷᱟ ᱯᱟᱹᱛᱭᱟᱹᱣ ᱠᱟᱱᱟ, ᱨᱩᱢᱩᱜ ᱵᱩᱞᱩᱜ ᱫᱚ᱾ ᱩᱱᱤᱭᱟᱜ ᱠᱟᱛᱷᱟ ᱜᱮ ᱢᱟ ᱥᱟᱹᱨᱤᱜ ᱠᱟᱱ ᱛᱟᱵᱚᱱᱟ᱾ ᱵᱟᱝ, ᱵᱟᱝ᱾ ᱵᱟᱝ, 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 ᱵᱟᱝ᱾ ᱩᱱᱤᱭᱟᱜ ᱠᱟᱛᱷᱟ ᱫᱚ ᱮᱠᱫᱚᱢ ᱴᱳᱴᱟᱞᱤ ᱮᱲᱮ ᱠᱟᱛᱷᱟ ᱠᱟᱱᱟ᱾ ᱴᱳᱴᱟᱞᱤ ᱮᱲᱮ ᱠᱟᱛᱷᱟ᱾ ᱵᱟᱹᱱᱩᱜ ᱠᱚᱣᱟ ᱠᱟᱛᱷᱟ ᱫᱚ ᱵᱷᱩᱞᱮ ᱞᱟᱹᱭᱫᱟ᱾ ᱵᱟᱹᱱᱩᱜ ᱠᱚᱣᱟ ᱠᱟᱛᱷᱟ ᱫᱚ ᱩᱱᱤ ᱜᱚᱢᱠᱮ ᱚᱱᱟ ᱮᱠᱫᱚᱢ 100% ᱵᱷᱩᱞᱮ ᱞᱟᱹᱭᱫᱟ᱾ ᱵᱟᱹᱱᱩᱜ ᱠᱚᱣᱟ ᱫᱚ ᱵᱟᱝ, ᱥᱚᱛ ᱥᱩᱪᱤ ᱠᱟᱛᱮ ᱛᱟᱦᱮᱸ ᱞᱮᱱᱠᱷᱟᱱ ᱟᱵᱚᱨᱮᱱ ᱵᱚᱸᱜᱟ ᱵᱩᱨᱩ ᱠᱚ ᱟᱵᱚ ᱴᱷᱮᱱ ᱦᱮᱡ ᱠᱟᱛᱮ ᱱᱤᱥᱪᱚᱭ ᱠᱚ ᱞᱟᱹᱭ ᱦᱚᱴᱚ ᱠᱟᱜᱼᱟ᱾ ᱵᱟᱹᱱᱩᱜ ᱠᱚᱣᱟ ᱠᱟᱛᱷᱟ ᱫᱚ ᱩᱱᱤ ᱪᱤᱠᱟᱛᱮᱭ ᱞᱟᱹᱭ ᱠᱮᱫᱟ? ᱪᱮᱫ ᱮᱢᱚᱱ ᱩᱱᱤ ᱤᱭᱟᱹ ᱠᱟᱱᱟᱭ ᱡᱮ ᱞᱟᱹᱭ ᱫᱟᱲᱮᱭᱟᱜᱼᱟ ᱢᱤᱫ ᱠᱟᱛᱷᱟ ᱨᱮ ᱵᱟᱹᱱᱩᱜ ᱠᱚᱣᱟ? ᱟᱡ ᱡᱟᱦᱟᱸᱭ ᱡᱚᱱᱢᱚ ᱟᱠᱟᱱᱟ ᱱᱚᱣᱟ ᱡᱟᱹᱛᱤ ᱨᱮ, ᱱᱚᱣᱟ ᱥᱚᱢᱟᱡᱽ ᱨᱮ, ᱱᱚᱣᱟ ᱫᱷᱚᱨᱚᱢ ᱨᱮ, ᱛᱟᱦᱞᱮ ᱱᱚᱰᱮ ᱡᱚᱠᱷᱚᱱ ᱟᱡ ᱮ ᱡᱚᱱᱢᱚ ᱟᱠᱟᱱᱟ, ᱛᱟᱨ ᱢᱟᱱᱮ ᱡᱟᱦᱟᱸᱭ ᱵᱟᱝ ᱡᱟᱦᱟᱸᱭ ᱫᱚ ᱢᱮᱱᱟᱭ ᱥᱮ ᱵᱟᱹᱱᱩᱜ ᱠᱚᱣᱟ? ᱟᱡ ᱡᱮ ᱛᱤᱦᱤᱧ ᱡᱚᱢ ᱮᱫᱟᱭ, ᱧᱩᱭ ᱫᱟᱭ, ᱫᱟᱬᱟᱭ ᱫᱟᱭ, ᱨᱚᱲ ᱮᱫᱟᱭ, ᱞᱟᱸᱫᱟᱭ ᱫᱟᱭ, ᱚᱱᱟ ᱫᱚ ᱚᱠᱟ ᱟᱭᱟᱜ ᱦᱤᱨᱞᱟᱹ ᱛᱮ? ᱡᱟᱦᱟᱸ ᱛᱤᱱ ᱢᱟᱨᱟᱝ ᱦᱚᱲ ᱜᱮ ᱦᱩᱭ ᱦᱚᱪᱚ, ᱡᱟᱦᱟᱸ ᱛᱤᱱᱟᱹᱜ ᱜᱮ ᱩᱢᱯᱩ ᱦᱚᱪᱚ, ᱵᱚᱸᱜᱟ ᱵᱩᱨᱩ ᱠᱚ ᱛᱤᱱ ᱫᱤᱱ ᱩᱱᱤ ᱠᱚ ᱱᱟᱯᱟᱭ ᱠᱚ ᱫᱚᱦᱚᱭᱟ, ᱩᱱ ᱫᱤᱱ ᱜᱮ ᱛᱟᱦᱮᱱᱟ, ᱛᱟᱨᱯᱚᱨ ᱫᱤᱱ ᱨᱮᱫᱚ ᱩᱱᱤ ᱢᱮᱥ ᱠᱚ ᱩᱛᱟᱹᱨᱚᱜᱼᱟ᱾ ᱵᱚᱦᱩ ᱦᱚᱲᱤᱧ ᱧᱮᱞ ᱠᱮᱫ ᱠᱚᱣᱟ ᱤᱧᱟᱹᱜ ᱡᱤᱵᱚᱱ ᱨᱮ, ᱡᱟᱦᱟᱸᱭ ᱠᱚᱜᱮ ᱱᱩᱠᱩ ᱵᱚᱸᱜᱟ ᱵᱩᱨᱩ ᱪᱮᱛᱟᱱ ᱨᱮ ᱦᱤᱨᱠᱟᱹ ᱡᱚᱱᱢᱚ ᱟᱠᱟᱫ ᱠᱚᱣᱟ, ᱱᱩᱠᱩ ᱢᱤᱫᱴᱮᱱ ᱦᱚᱲ ᱦᱚᱸ ᱛᱮᱦᱮᱧ ᱵᱟᱹᱱᱩᱜ ᱠᱚᱣᱟ, ᱵᱟᱹᱱᱩᱜ ᱠᱚᱣᱟ᱾ ᱜᱚᱡ ᱵᱟᱝ ᱜᱩᱡᱩᱜ, ᱱᱚᱣᱟ ᱫᱚ ᱥᱟᱹᱨᱤ ᱠᱟᱛᱷᱟ᱾ ᱢᱮᱱᱠᱷᱟᱱ ᱱᱩᱠᱩᱣᱟᱜ ᱱᱚᱝᱠᱟ ᱚᱵᱚᱥᱛᱷᱟᱭ ᱵᱮᱱᱟᱣ ᱜᱚᱫ ᱠᱟᱜᱼᱟ, ᱵᱟᱝ ᱠᱚ ᱢᱮᱱᱟ ᱡᱮ ᱪᱷᱮᱲᱮ ᱫᱮ ᱢᱟ ᱠᱮᱸᱫᱮ ᱵᱟᱹᱪᱷᱤ, ᱱᱚᱜᱼᱚ ᱱᱚᱝᱠᱟᱱ ᱚᱵᱚᱥᱛᱷᱟ ᱦᱩᱭᱩᱜ ᱛᱟᱭᱟ ᱩᱱᱤ᱾ ᱮᱠᱟᱞ, ᱮᱠᱟᱞ, ᱮᱠᱟᱞ᱾ ᱟᱹᱰᱤ ᱟᱹᱰᱤ ᱪᱮᱫᱟᱜ ᱥᱟᱨᱦᱟᱣ᱾ ᱱᱚᱣᱟ ᱦᱩᱫ ᱠᱚᱨᱮ ᱢᱤᱫᱴᱟᱝ ᱡᱤᱱᱤᱥ ᱥᱚᱢᱟᱡᱽ ᱨᱮ ᱡᱟᱦᱟᱸ ᱪᱚᱞ ᱦᱤᱡᱩᱜ ᱠᱟᱱᱟ, ᱱᱩᱠᱩ ᱥᱚᱢᱟᱡᱽ ᱨᱮᱱ ᱦᱚᱲ ᱫᱚ ᱩᱱᱟᱹᱜ ᱢᱩᱨᱩᱠᱷ ᱫᱚ ᱵᱟᱠᱚ ᱛᱟᱦᱮᱸ ᱠᱟᱱ ᱛᱟᱵᱚᱱᱟ᱾ ᱦᱳᱭᱛᱳ BA, MA degree ᱵᱟᱝ ᱛᱟᱦᱮᱸ ᱠᱟᱱ ᱛᱟᱠᱚᱣᱟ, ᱢᱮᱱᱠᱷᱟᱱ ᱩᱱᱠᱩ ᱫᱚ ᱟᱵᱚ ᱠᱷᱚᱱ ᱫᱚ ᱟᱨᱚ ᱦᱟᱭᱟᱨ ᱥᱳᱥᱟᱞ ᱮᱰᱩᱠᱮᱥᱚᱱ ᱠᱚ ᱥᱤᱠᱠᱷᱤᱛᱚ ᱠᱚ ᱛᱟᱦᱮᱸ ᱠᱟᱱᱟ᱾ ᱮᱠᱟᱞ, ᱮᱠᱟᱞ, ᱟᱹᱰᱤ ᱦᱟᱭᱟᱨ᱾ ᱮᱠᱟᱞ, ᱮᱠᱟᱞ᱾ ᱡᱟᱦᱟᱸ ᱫᱚ ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱟᱹᱰᱤ ᱥᱟᱨᱦᱟᱣ ᱩᱱ ᱜᱷᱟᱹᱲᱤᱡ ᱫᱟ ᱦᱩᱞ ᱱᱤᱭᱩᱡᱽ ᱨᱮ ᱚᱠᱛᱚ ᱮᱢ ᱠᱷᱟᱹᱛᱤᱨ ᱛᱮ᱾ ᱟᱨ ᱱᱚᱜᱼᱚᱭ ᱱᱚᱝᱠᱟ ᱡᱟᱦᱟᱸᱭ ᱠᱚᱠᱚ ᱠᱚᱨᱟᱣᱮᱫ ᱛᱟᱵᱚᱱᱟ, ᱜᱚᱜᱚ ᱦᱚᱲ ᱠᱚ, ᱠᱩᱲᱤ ᱜᱤᱫᱽᱨᱟᱹ ᱠᱚ, ᱵᱩᱲᱦᱤ ᱦᱚᱲ ᱠᱚ, ᱧᱩ ᱢᱟᱛᱟᱞ ᱠᱟᱛᱮᱫ, ᱢᱟᱛᱞᱤ ᱠᱚ, ᱢᱟᱛᱟᱞ ᱠᱚ, ᱱᱚᱜᱼᱚ ᱱᱚᱝᱠᱟ ᱠᱚ ᱨᱩᱢᱩᱜ ᱠᱟᱱᱟ ᱠᱚ, ᱱᱚᱣᱟ ᱫᱚ ᱵᱟᱝ ᱴᱷᱤᱠ ᱦᱩᱭᱩᱜ ᱠᱟᱱᱟ᱾ ᱥᱟᱶᱛᱟ ᱥᱚᱢᱟᱡᱽ ᱟᱵᱚ ᱚᱠᱟ ᱥᱮᱫ ᱵᱚᱱ ᱤᱫᱤᱭᱮᱫᱟ, ᱚᱠᱟ ᱥᱮᱫ ᱵᱚᱱ ᱢᱚᱦᱰᱟᱣ ᱮᱫᱟ, ᱱᱚᱣᱟ ᱠᱚ ᱩᱭᱦᱟᱹᱨ ᱵᱷᱟᱵᱤᱛ ᱛᱟᱵᱚᱱ ᱯᱮ᱾ ᱰᱤᱡᱮ ᱪᱷᱟᱯᱚᱞ ᱨᱮᱦᱚᱸ ᱧᱮᱞᱚᱜ ᱠᱟᱱᱟ, ᱨᱟᱢ ᱱᱚᱵᱚᱢᱤ ᱦᱩᱭᱩᱜ ᱠᱟᱱᱟ, ᱨᱟᱢ ᱱᱚᱵᱚᱢᱤ ᱨᱮᱱᱟᱜ ᱢᱤᱪᱷᱤᱞ ᱨᱮᱠᱚ ᱚᱱᱠᱟ ᱠᱚ ᱠᱟᱹᱨᱫᱷᱟᱹᱱᱤᱭᱮᱫ ᱛᱟᱵᱚᱱᱟ, ᱨᱟᱢ ᱱᱚᱵᱚᱢᱤ ᱨᱮᱱᱟᱜ ᱢᱤᱪᱷᱤᱞ ᱨᱮᱠᱚ ᱨᱩᱢᱩᱜ ᱠᱟᱱ ᱛᱟᱵᱚᱱᱟ, ᱟᱨᱦᱚᱸ ᱚᱠᱟ ᱚᱠᱟ ᱠᱚᱨᱮ ᱪᱚᱠᱚ ᱨᱩᱢᱩᱜ ᱠᱟᱱ ᱛᱟᱵᱚᱱᱟ᱾ ᱱᱚᱣᱟ ᱫᱚ ᱟᱵᱚ ᱡᱟᱹᱱᱤᱡ ᱵᱟᱝ ᱴᱷᱤᱠ ᱵᱚᱱ ᱠᱟᱹᱢᱤᱭᱮᱫᱟ᱾ ᱡᱟᱦᱟᱸᱭ ᱠᱚ ᱱᱚᱜᱼᱚ ᱱᱚᱝᱠᱟ ᱯᱮ ᱚᱨ ᱛᱟᱵᱚᱱᱟ, ᱵᱚᱸᱜᱟ ᱵᱩᱨᱩ ᱠᱚᱯᱮ ᱚᱨᱜᱟᱱᱟᱭᱤᱡᱮᱫ ᱛᱟᱵᱚᱱᱟ, ᱱᱩᱠᱩ ᱠᱟᱹᱴᱤᱡ ᱩᱭᱦᱟᱹᱨ ᱵᱷᱟᱹᱵᱤᱛᱚᱜ ᱛᱟᱵᱚᱱ ᱯᱮ ᱟᱨ ᱱᱚᱣᱟ ᱠᱚ ᱥᱩᱫᱷᱟᱹᱨ ᱨᱮᱱᱟᱜ ᱠᱩᱨᱩᱢᱩᱴᱩ ᱠᱟᱹᱴᱤᱡ ᱫᱚ ᱵᱟᱝ, ᱯᱩᱨᱟᱹᱴᱟᱭ ᱠᱚ ᱩᱭᱦᱟᱹᱨ ᱢᱟ᱾ ᱟᱹᱰᱤ ᱟᱹᱰᱤ ᱥᱟᱨᱦᱟᱣ ᱜᱚᱢᱠᱮ, ᱟᱨ ᱢᱩᱪᱟᱹᱫ ᱨᱮ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱢᱮᱭᱟ᱾ ᱢᱟ ᱮᱱᱠᱷᱟᱱ ᱛᱮᱦᱮᱧᱟᱜ ᱜᱟᱯᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ ᱢᱩᱪᱟᱹᱫ ᱨᱮ ᱡᱚᱦᱟᱨ ᱜᱮ᱾ ᱦᱮᱸ, ᱡᱚᱦᱟᱨ ᱜᱮ, ᱢᱟᱨᱟᱝ ᱵᱩᱨᱩ᱾